ᱡᱚᱦᱟᱨ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱚᱨᱠᱟᱨ ᱴᱷᱮᱱ ᱵᱟᱨ ᱵᱟᱨ ᱫᱟᱹᱵᱤ ᱥᱟᱠᱟᱢ ᱮᱢ ᱠᱟᱛᱮᱫ ᱦᱚᱸ ᱫᱟᱹᱵᱤ ᱵᱟᱝ ᱯᱩᱨᱟᱹᱣ ᱞᱮᱱ ᱛᱟᱠᱚᱣᱟ ᱵᱤᱨ ᱵᱤᱵᱷᱟᱜᱽ ᱨᱮᱱ ᱟᱹᱜᱩᱣᱟᱹᱱ ᱠᱚᱣᱟᱜ᱾ ᱵᱟᱰᱟᱭ ᱟᱠᱟᱱᱟ ᱡᱮ ᱩᱱᱠᱩᱣᱟᱜ ᱠᱟᱹᱢᱤ ᱫᱚ ᱠᱟᱱ ᱛᱟᱠᱚᱣᱟ 8 ᱜᱷᱚᱱᱴᱟ ᱨᱮᱱᱟᱜ, ᱢᱮᱱᱠᱷᱟᱱ 24 ᱜᱷᱚᱱᱴᱟ ᱜᱮ ᱩᱱᱠᱩ ᱛᱟᱦᱮᱱ ᱦᱩᱭᱩᱜᱚᱜ ᱠᱟᱱ ᱛᱟᱠᱚᱣᱟ᱾ ᱟᱨ ᱚᱱᱟᱛᱮ ᱠᱟᱹᱢᱤᱭᱟᱹ ᱠᱚᱣᱟᱜ ᱫᱟᱹᱵᱤ ᱠᱟᱱ ᱛᱟᱠᱚᱣᱟ ᱡᱮ ᱡᱟᱛᱮ ᱩᱱᱠᱩ 24 ᱜᱷᱚᱱᱴᱟ ᱡᱟᱦᱟᱸ ᱞᱮᱠᱟ ᱠᱚ ᱠᱟᱹᱢᱤ ᱠᱟᱱᱟ, ᱚᱱᱟ ᱦᱤᱥᱟᱹᱵ ᱛᱮ ᱩᱱᱠᱩ ᱠᱟᱹᱣᱰᱤ ᱠᱚ ᱧᱟᱢ ᱢᱟ᱾ ᱟᱨ ᱚᱱᱟᱛᱮ ᱳᱰᱤᱥᱟ ᱯᱚᱱᱚᱛ ᱠᱮᱣᱚᱱᱡᱷᱚᱲ ᱦᱚᱱᱚᱛ ᱨᱮᱭᱟᱜ ᱴᱷᱟᱠᱩᱨᱢᱩᱸᱰᱟ ᱯᱷᱚᱨᱮᱥᱴ ᱚᱯᱷᱤᱥ ᱨᱮ ᱫᱟᱹᱵᱤ ᱥᱟᱠᱟᱢ ᱠᱚ ᱪᱟᱞ ᱠᱮᱫᱼᱟ᱾ ᱥᱤᱧ ᱧᱤᱫᱟᱹ ᱡᱟᱲᱜᱮ ᱡᱟᱹᱯᱩᱫ ᱠᱟᱹᱢᱤ ᱠᱟᱛᱮᱫ ᱟᱠᱚᱣᱟᱜ ᱠᱟᱹᱢᱤ ᱨᱮᱭᱟᱜ ᱠᱩᱲᱟᱹᱭ ᱴᱷᱤᱠ ᱴᱷᱟᱠ ᱵᱟᱝ ᱠᱚ ᱧᱟᱢᱮᱫ ᱠᱟᱱᱛᱮ ᱱᱚᱠᱨᱤ ᱪᱟᱹᱠᱨᱤ ᱵᱟᱹᱜᱤ ᱠᱟᱛᱮᱫ ᱟᱯᱟᱱ ᱟᱹᱯᱤᱱ ᱚᱲᱟᱜ ᱠᱚ ᱨᱩᱣᱟᱹᱲ ᱠᱟᱱᱟ ᱵᱤᱨ ᱵᱤᱵᱷᱟᱜᱽ ᱨᱮᱱ ᱟᱹᱜᱩᱣᱟᱹᱱ ᱠᱚ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱩᱱᱠᱩ ᱫᱚ ᱟᱹᱰᱤ ᱟᱭᱢᱟ ᱫᱤᱱ ᱠᱷᱚᱱ ᱠᱚ ᱠᱟᱹᱢᱤ ᱠᱟᱱᱟ, ᱢᱮᱱᱠᱷᱟᱱ ᱩᱱᱠᱩᱣᱟᱜ ᱰᱤᱭᱩᱴᱤ ᱫᱚ 8 ᱴᱟᱲᱟᱝ ᱠᱟᱱᱟ᱾ ᱮᱱ ᱨᱮᱦᱚᱸ ᱩᱱᱠᱩ ᱫᱚ ᱵᱟᱝᱢᱟ ᱚᱱᱟ ᱚᱯᱷᱤᱥ ᱨᱮᱜᱮ 24 ᱴᱟᱲᱟᱝ ᱦᱟᱹᱵᱤᱡ ᱛᱟᱦᱮᱱ ᱦᱩᱭᱩᱜ ᱠᱟᱱ ᱛᱟᱠᱚᱣᱟ᱾ ᱪᱮᱫᱟᱜ ᱥᱮ ᱚᱠᱟ ᱚᱠᱛᱚ ᱵᱤᱨ ᱵᱤᱵᱷᱟᱜᱽ ᱨᱮᱱ ᱦᱚᱲ ᱠᱚ ᱡᱟᱹᱨᱩᱲᱚᱜᱼᱟ, ᱚᱱᱟ ᱫᱚ ᱵᱟᱝ ᱞᱟᱹᱭᱚᱜᱼᱟ᱾ ᱚᱱᱟᱛᱮ ᱥᱤᱧ ᱧᱤᱫᱟᱹ ᱩᱱᱠᱩ ᱫᱚ ᱚᱱᱟ ᱚᱯᱷᱤᱥ ᱚᱲᱟᱜ ᱨᱮᱜᱮ ᱛᱟᱦᱮᱱ ᱦᱩᱭᱩᱜ ᱠᱟᱱ ᱛᱟᱠᱚᱣᱟ᱾ ᱥᱤᱧ ᱧᱤᱫᱟᱹ ᱡᱟᱨᱜᱮ ᱡᱟᱹᱯᱩᱫ ᱦᱟᱱᱛᱮ ᱱᱟᱛᱮ ᱫᱟᱬᱟᱱ ᱦᱚᱸ ᱦᱩᱭᱩᱜ ᱠᱟᱱ ᱛᱟᱠᱚᱣᱟ᱾ ᱫᱤᱱ ᱵᱮᱲᱟ ᱥᱮ ᱧᱤᱫᱟᱹ ᱵᱮᱲᱟ ᱛᱤᱱ ᱚᱠᱛᱚ ᱡᱮ ᱩᱱᱠᱩᱣᱟᱜ ᱚᱯᱷᱤᱥ ᱨᱮ ᱯᱷᱳᱱ ᱦᱤᱡᱩᱜᱼᱟ ᱟᱨ ᱩᱱᱠᱩ ᱪᱟᱞᱟᱜ ᱦᱩᱭᱩᱜ ᱛᱟᱠᱚᱣᱟ ᱵᱤᱨ ᱥᱮᱫ ᱥᱮ ᱟᱛᱳ ᱴᱚᱞᱟ ᱥᱮᱫ, ᱚᱱᱟ ᱫᱚ ᱵᱟᱝ ᱠᱚ ᱞᱟᱹᱭ ᱫᱟᱲᱮᱭᱟᱜᱼᱟ᱾ ᱩᱱᱟᱹᱜ ᱠᱚᱥᱴᱚ ᱠᱚ ᱠᱟᱹᱢᱤ ᱠᱟᱱ ᱨᱮᱦᱚᱸ ᱩᱱᱠᱩ ᱫᱚ 8 ᱴᱟᱲᱟᱝ ᱨᱮᱭᱟᱜ ᱯᱚᱭᱥᱟ ᱜᱮᱠᱚ ᱧᱟᱢᱮᱫ ᱠᱟᱱᱟ᱾ ᱩᱱᱠᱩ ᱵᱤᱨ ᱵᱤᱵᱷᱟᱜᱽ ᱨᱮᱱ ᱟᱹᱜᱩᱣᱟᱹᱱ ᱠᱚᱣᱟᱜ ᱫᱟᱹᱵᱤ ᱫᱚ ᱱᱚᱣᱟ ᱜᱮ, ᱡᱟᱦᱟᱸ 24 ᱴᱟᱲᱟᱝ ᱦᱟᱹᱵᱤᱡ ᱛᱟᱦᱮᱱ ᱦᱩᱭᱩᱜ ᱠᱟᱱ ᱛᱟᱠᱚ ᱚᱯᱷᱤᱥ ᱨᱮ, ᱥᱮ 24 ᱴᱟᱲᱟᱝ ᱦᱟᱹᱵᱤᱡ ᱡᱟᱦᱟᱸ ᱰᱤᱭᱩᱴᱤ ᱦᱩᱭᱩᱜ ᱠᱟᱱ ᱛᱟᱠᱚᱣᱟ, ᱚᱱᱟᱛᱮ ᱡᱟᱦᱟᱸ 8 ᱴᱟᱲᱟᱝ ᱨᱮᱭᱟᱜ ᱯᱚᱭᱥᱟ ᱫᱚ ᱵᱟᱝᱟ, 24 ᱴᱟᱲᱟᱝ ᱨᱮᱭᱟᱜ ᱦᱤᱥᱟᱹᱵ ᱛᱮᱜᱮ ᱟᱠᱚ ᱫᱚ ᱯᱚᱭᱥᱟ ᱠᱚ ᱠᱷᱚᱡᱽ ᱠᱟᱱᱟ᱾ ᱥᱚᱨᱠᱟᱨ ᱡᱩᱫᱤ 24 ᱴᱟᱲᱟᱝ ᱨᱮᱭᱟᱜ ᱯᱚᱭᱥᱟᱭ ᱮᱢᱟ ᱠᱚᱣᱟ, ᱛᱟᱦᱞᱮ ᱩᱱᱠᱩ ᱠᱚ ᱠᱟᱹᱢᱤᱭᱟ, ᱟᱨ ᱡᱩᱫᱤ ᱵᱟᱝ ᱮ ᱮᱢᱟ ᱠᱚᱣᱟ, ᱛᱟᱦᱞᱮ ᱠᱟᱹᱢᱤ ᱠᱚ ᱵᱟᱹᱜᱤ ᱩᱛᱟᱹᱨᱟ᱾ ᱚᱱᱟᱛᱮ ᱛᱤᱦᱤᱧ ᱠᱷᱚᱱ ᱩᱱᱠᱩ ᱫᱚ ᱚᱯᱷᱤᱥ ᱵᱟᱝ ᱠᱚ ᱪᱟᱞᱟᱣ ᱟᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱠᱷᱚᱱ ᱜᱮ ᱱᱤᱭᱟᱹ ᱨᱮᱭᱟᱜ ᱜᱟᱞᱢᱟᱨᱟᱣ ᱫᱚ ᱪᱟᱞᱟᱜ ᱠᱟᱱ ᱛᱟᱦᱮᱸᱫ ᱟᱨ ᱠᱟᱜᱚᱡᱽ ᱥᱟᱠᱟᱢ ᱛᱟᱞᱟ ᱛᱮᱦᱚᱸ ᱚᱞ ᱛᱚᱞ ᱠᱟᱛᱮᱫ ᱚᱯᱷᱤᱥ ᱨᱮᱠᱚ ᱡᱚᱢᱟ ᱞᱮᱫ ᱛᱟᱦᱮᱸᱫ᱾ ᱱᱤᱛᱚᱜ ᱟᱹᱞᱤᱧ ᱱᱚᱣᱟ ᱴᱷᱟᱹᱠᱩᱨᱢᱩᱸᱰᱟᱹ ᱥᱤᱢᱲᱤᱯᱟᱲ ᱣᱟᱭᱤᱞᱰ ᱞᱟᱭᱤᱯᱷ ᱨᱮ ᱞᱤᱧ ᱠᱟᱹᱢᱤ ᱠᱟᱱᱟ᱾ ᱟᱪᱪᱷᱟ, ᱪᱮᱫ ᱠᱚ ᱫᱟᱹᱵᱤ ᱢᱮᱱᱟᱜ ᱛᱮ ᱛᱮᱦᱮᱧ ᱱᱚᱰᱮ ᱡᱚᱛᱚ ᱰᱤᱯᱤᱮᱯᱷ ᱠᱚᱲᱟ ᱠᱚᱯᱮ ᱦᱮᱡ ᱥᱮᱴᱮᱨ ᱟᱠᱟᱱᱟ ᱨᱮᱸᱡᱽ ᱚᱯᱷᱤᱥ ᱨᱮ? ᱟᱞᱮᱭᱟᱜ ᱫᱟᱹᱵᱤ ᱛᱟᱦᱮᱸ ᱠᱟᱱᱟ ᱡᱮ ᱢᱟᱱᱮ ᱮᱭᱟᱭ ᱫᱚᱯᱷᱟ ᱫᱟᱹᱵᱤ, ᱥᱟᱛ ᱫᱚᱯᱷᱟ ᱫᱟᱹᱵᱤ, ᱡᱮᱴᱟ ᱠᱤ ᱢᱟᱱᱮ ᱟᱞᱮ 24 ᱜᱷᱚᱱᱴᱟ ᱞᱮ ᱠᱟᱹᱢᱤ ᱠᱟᱱᱟ ᱟᱨ 8 ᱜᱷᱚᱱᱴᱟ ᱨᱮᱭᱟᱜ ᱜᱮ ᱢᱚᱡᱩᱨᱤ ᱫᱚᱞᱮ ᱧᱟᱢᱮᱜᱼᱟ᱾ ᱟᱨ ᱦᱚᱭ ᱫᱟᱜ ᱥᱤᱛᱩᱝ ᱞᱚᱞᱚ ᱟᱨ ᱡᱚᱛᱚ ᱥᱚᱢᱚᱭ ᱨᱮᱜᱮ ᱚᱸᱰᱮ ᱞᱮ ᱛᱟᱦᱮᱱ ᱠᱟᱱᱟ, ᱛᱟᱦᱮᱸ ᱠᱟᱛᱮ ᱞᱮ ᱠᱟᱹᱢᱤ ᱠᱟᱱᱟ᱾ ᱟᱨ ᱟᱞᱮᱭᱟᱜ ᱥᱩᱨᱚᱠᱠᱷᱟ ᱞᱟᱹᱜᱤᱫ ᱫᱚ ᱪᱮᱫ ᱦᱚᱸ ᱵᱟᱹᱪᱩᱜ ᱟᱱᱟ᱾ ᱡᱩᱫᱤ ᱛᱮᱦᱮᱧ ᱚᱠᱚᱭᱟᱜ ᱪᱮᱫ ᱚᱥᱩᱵᱤᱫᱷᱟ ᱜᱷᱚᱴᱚᱱᱟ ᱦᱩᱭᱩᱜᱼᱟ, ᱦᱟᱹᱛᱤ ᱠᱤᱝᱵᱟ ᱡᱟᱦᱟᱱᱤᱡ ᱜᱮ ᱡᱟᱦᱟᱸ ᱞᱮᱠᱟ ᱫᱩᱨᱜᱷᱚᱴᱚᱱᱟ ᱦᱩᱭᱩᱜᱼᱟ, ᱚᱱᱟ ᱠᱷᱟᱱ ᱚᱱᱟ ᱞᱟᱹᱜᱤᱫ ᱪᱮᱫ ᱤᱭᱟᱹ ᱦᱚᱸ ᱵᱟᱹᱪᱩᱜ ᱟᱱᱟ᱾ ᱟᱞᱮ ᱯᱟᱹᱪᱷᱞᱟᱹ ᱨᱮ ᱛᱤᱸᱜᱩᱱ ᱞᱟᱹᱜᱤᱫ ᱚᱠᱚᱭ ᱵᱟᱹᱱᱩᱜ ᱠᱚᱣᱟ᱾ ᱥᱚᱨᱠᱟᱨ ᱱᱚᱣᱟ ᱵᱤᱥᱚᱭ ᱛᱮ ᱢᱟᱲᱟᱝ ᱨᱮ ᱟᱹᱰᱤ ᱫᱷᱟᱣ ᱞᱮ ᱡᱟᱱᱟᱣ ᱟᱠᱟᱫᱟ, ᱠᱤᱱᱛᱩ ᱚᱱᱟ ᱫᱷᱮᱭᱟᱱ ᱵᱟᱠᱚ ᱤᱫᱤᱭᱮᱫᱼᱟ ᱟᱨ ᱜᱩᱨᱩᱛᱚᱨ ᱥᱚᱦᱚ ᱵᱟᱠᱚ ᱦᱟᱛᱟᱣᱮᱫᱼᱟ᱾ ᱟᱞᱮ ᱚᱱᱟ ᱜᱮᱞᱮ ᱫᱟᱹᱵᱤᱭᱮᱫᱼᱟ ᱡᱮ ᱟᱞᱮᱭᱟᱜ ᱫᱚᱨᱢᱟ ᱴᱷᱤᱠ ᱥᱚᱢᱚᱭ ᱨᱮ ᱧᱟᱢᱚᱜ ᱢᱟ ᱟᱨ ᱟᱞᱮᱭᱟᱜ ᱡᱤᱵᱚᱱ ᱨᱮ ᱵᱤᱯᱚᱫ ᱢᱮᱱᱟᱜᱼᱟ ᱰᱤᱭᱩᱴᱤ ᱥᱚᱢᱚᱭ ᱨᱮ, ᱚᱱᱟ ᱯᱨᱚᱛᱤ ᱠᱟᱹᱴᱤᱡ ᱥᱚᱨᱠᱟᱨ ᱫᱷᱮᱭᱟᱱ ᱮᱢ ᱠᱟᱛᱮ ᱥᱩᱨᱚᱠᱠᱷᱟ ᱵᱤᱢᱟ ᱠᱚ ᱮᱢᱟ ᱞᱮ ᱢᱟ᱾ ᱚᱱᱟ ᱠᱚᱜᱮ ᱟᱞᱮᱭᱟᱜ ᱫᱟᱹᱵᱤ ᱛᱟᱦᱮᱱ ᱠᱟᱱᱟ᱾ ᱚᱱᱟ ᱡᱮᱦᱮᱛᱩ ᱵᱟᱭ ᱯᱩᱨᱚᱱ ᱟᱠᱟᱱ ᱵᱷᱳᱨ ᱛᱮᱦᱮᱧ ᱱᱚᱣᱟ ᱡᱩᱞᱟᱭ ᱢᱟᱥ 1 ᱛᱟᱹᱨᱤᱠᱷ ᱠᱷᱚᱱ ᱱᱟᱦᱟᱜ ᱟᱞᱮ ᱞᱮ ᱴᱷᱟᱹᱣᱠᱟᱹ ᱟᱠᱟᱫᱼᱟ ᱡᱮ ᱟᱨ ᱚᱠᱚᱭ ᱠᱚᱦᱚᱸ ᱢᱟᱱᱮ ᱯᱤᱞᱟ ᱰᱤᱭᱩᱴᱤ ᱛᱮ ᱵᱟᱞᱮ ᱥᱮᱱᱚᱜᱼᱟ ᱢᱮᱱᱛᱮ ᱛᱮᱦᱮᱧ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱠᱚᱣᱟᱜ ᱠᱩᱠᱞᱤ ᱨᱮᱭᱟᱜ ᱛᱮᱞᱟ ᱥᱚᱨᱠᱟᱨ ᱴᱷᱮᱱ ᱠᱷᱚᱱ ᱥᱮ ᱵᱤᱨ ᱵᱤᱵᱷᱟᱜᱽ ᱨᱮᱱ ᱟᱹᱜᱩᱣᱟᱹᱱ ᱴᱷᱮᱱ ᱠᱷᱚᱱ ᱵᱟᱝ ᱠᱚ ᱧᱟᱢ ᱞᱮᱜᱼᱟ ᱟᱨ ᱡᱟᱦᱟᱸ ᱠᱟᱛᱷᱟ ᱟᱠᱚ ᱠᱚ ᱥᱚᱫᱚᱨ ᱞᱮᱜᱼᱟ, ᱚᱱᱟ ᱨᱮᱭᱟᱜ ᱛᱮᱞᱟ ᱦᱚᱸ ᱵᱟᱝ ᱠᱚ ᱧᱟᱢ ᱞᱮᱜᱼᱟ᱾ ᱚᱱᱟᱛᱮ ᱟᱯᱟᱱ ᱟᱹᱯᱤᱱ ᱵᱮᱜᱽ ᱜᱩᱜᱩ ᱠᱟᱛᱮᱫ ᱚᱲᱟᱜ ᱠᱚ ᱨᱩᱣᱟᱹᱲ ᱡᱚᱝ ᱠᱟᱱᱟ᱾ ᱦᱚᱲ ᱠᱚᱣᱟᱜ ᱫᱟᱹᱵᱤ ᱫᱚ ᱱᱚᱣᱟ ᱜᱮ, ᱥᱤᱧ ᱧᱤᱫᱟᱹ ᱩᱱᱠᱩ ᱫᱚ ᱵᱤᱨ ᱨᱮ ᱛᱟᱦᱮᱱ ᱦᱩᱭᱩᱜ ᱠᱟᱱ ᱛᱟᱠᱚᱣᱟ᱾ ᱡᱟᱦᱟᱸ ᱛᱤᱱ ᱚᱠᱛᱚ ᱜᱮ ᱵᱤᱨ ᱨᱮ ᱥᱮᱸᱜᱮᱞ ᱫᱷᱚᱨᱟᱣ, ᱡᱟᱦᱟᱸ ᱛᱤᱱ ᱚᱠᱛᱚ ᱜᱮ ᱵᱤᱨ ᱨᱮ ᱡᱟᱦᱟᱸᱭ ᱦᱟᱢᱞᱟ ᱠᱚ ᱠᱚᱨᱟᱣ, ᱡᱟᱦᱟᱸ ᱛᱤᱱ ᱚᱠᱛᱚ ᱜᱮ ᱵᱤᱨ ᱨᱮᱱ ᱦᱟᱹᱛᱤ ᱟᱛᱳ ᱴᱚᱞᱟ ᱨᱮ ᱪᱟᱞᱟᱣ ᱠᱟᱛᱮ ᱠᱚ ᱦᱟᱢᱞᱟ ᱞᱮᱠᱷᱟᱱ, ᱩᱱ ᱨᱮᱦᱚᱸ ᱪᱟᱞᱟᱣ ᱦᱩᱭᱩᱜ ᱠᱟᱱ ᱛᱟᱠᱚᱣᱟ᱾ ᱵᱤᱨ ᱜᱟᱡᱟᱲ ᱨᱮᱱ ᱠᱩᱞ, ᱛᱟᱹᱨᱩᱵ, ᱵᱟᱱᱟ ᱟᱛᱳ ᱴᱚᱞᱟ ᱨᱮ ᱪᱟᱞᱟᱣ ᱠᱟᱛᱮ ᱠᱚ ᱦᱟᱢᱞᱟ ᱞᱮᱠᱷᱟᱱ, ᱩᱱ ᱨᱮᱦᱚᱸ ᱪᱟᱞᱟᱣ ᱦᱩᱭᱩᱜ ᱠᱟᱱ ᱛᱟᱠᱚᱣᱟ᱾ ᱢᱮᱱᱠᱷᱟᱱ ᱱᱩᱱᱟᱹᱜ ᱰᱤᱭᱩᱴᱤ ᱠᱟᱛᱮ ᱥᱮ ᱡᱤᱣᱤ ᱪᱩᱯᱩᱫ ᱠᱟᱛᱮ ᱵᱤᱨ ᱵᱤᱵᱷᱟᱜᱽ ᱨᱮ ᱠᱟᱹᱢᱤ ᱠᱟᱛᱮ ᱨᱮᱦᱚᱸ ᱴᱷᱤᱠ ᱴᱷᱟᱠ ᱯᱚᱭᱥᱟ ᱵᱟᱝ ᱠᱚ ᱧᱟᱢᱮᱫ ᱠᱟᱱᱛᱮ ᱩᱱᱠᱩ ᱫᱚ ᱨᱟᱹᱜᱤ ᱠᱚ ᱥᱚᱫᱚᱨᱮᱫ ᱠᱟᱱᱟ᱾ ᱟᱹᱞᱤᱧ ᱯᱤᱮ ᱵᱷᱟᱵᱮ ᱦᱮᱱᱟᱜ ᱞᱤᱧ ᱛᱟᱦᱮᱸ ᱛᱟᱦᱮᱱᱟ᱾ ᱚᱸᱰᱮ ᱟᱞᱮᱭᱟᱜ ᱫᱟᱹᱵᱤ ᱦᱩᱭᱱᱟ, ᱟᱞᱮ ᱥᱚᱵ ᱥᱚᱢᱚᱭ ᱞᱮ 24 ᱜᱷᱚᱱᱴᱟ ᱞᱮ ᱰᱤᱭᱩᱴᱤ ᱛᱟᱦᱮᱱᱟ᱾ ᱥᱮ 24 ᱜᱷᱚᱱᱴᱟ ᱟᱞᱮ ᱚᱱᱠᱟ ᱟᱞᱟᱨᱴ ᱞᱮ ᱛᱟᱦᱮᱸ ᱛᱟᱦᱮᱱᱟ᱾ ᱢᱮᱱᱫᱚ ᱟᱞᱮ ᱚᱱᱠᱟ 8 ᱜᱷᱚᱱᱴᱟ ᱨᱮ ᱫᱚᱨᱢᱟ ᱠᱚ ᱮᱢᱟ ᱞᱮ ᱛᱟᱦᱮᱱᱟ᱾ ᱛᱚ ᱤᱱᱟᱹ ᱞᱟᱹᱜᱤᱫ ᱟᱞᱮ ᱚᱱᱠᱟ ᱞᱮ ᱫᱟᱹᱵᱤ ᱠᱮᱫᱟ ᱪᱮ ᱟᱞᱮ ᱚᱱᱠᱟ ᱪᱤᱞᱤ ᱠᱚ ᱨᱮᱜᱩᱞᱟᱨ ᱞᱮᱭᱟ ᱪᱮ ᱟᱞᱮ ᱚᱱᱠᱟ ᱚᱸᱰᱮ 8 ᱜᱷᱚᱱᱴᱟ ᱨᱮᱭᱟᱜ ᱫᱚᱨᱢᱟ ᱠᱚ ᱮᱢᱟ ᱞᱮᱠᱟ, ᱚᱸᱰᱮ 24 ᱜᱷᱚᱱᱴᱟ ᱫᱚ ᱟᱞᱮ ᱰᱤᱭᱩᱴᱤ ᱤᱱᱟᱹ ᱨᱮᱭᱟᱜ᱾ ᱚᱸᱰᱮ ᱟᱞᱮ ᱚᱱᱠᱟ ᱚᱱᱮᱠ ᱥᱚᱢᱚᱭ ᱨᱮ ᱥᱩᱠ ᱨᱮ ᱚᱥᱩᱵᱤᱫᱷᱟ ᱞᱮ ᱴᱚ ᱛᱟᱦᱮᱱᱟ᱾ ᱚᱸᱰᱮ ᱥᱟᱸᱜᱷᱟᱨ ᱠᱚᱞᱚ ᱚᱱᱮᱠ ᱥᱚᱢᱚᱭ ᱨᱮ ᱟᱞᱮ ᱚᱱᱠᱟ ᱞᱮ ᱥᱟᱢᱱᱟ ᱥᱟᱢᱱᱤ ᱛᱟᱦᱮᱱᱟ᱾ ᱚᱸᱰᱮ ᱥᱮᱸᱜᱮᱞ ᱱᱤᱢᱤᱛ ᱟᱞᱮ ᱚᱱᱠᱟ ᱞᱮ ᱮᱥᱮ ᱥᱚᱢᱚᱭ ᱨᱮ ᱧᱤᱫᱟᱹ ᱟᱨ ᱥᱤᱸᱜᱤ ᱟᱞᱮ ᱚᱱᱠᱟ ᱥᱮᱸᱜᱮᱞ ᱞᱮ ᱛᱟᱦᱮᱱᱟ, ᱢᱟᱹᱰᱤ ᱠᱟ ᱡᱚᱢ ᱠᱮᱫ ᱪᱮ ᱫᱟᱠᱟ ᱱᱩ ᱠᱮᱫ ᱟᱞᱮ ᱚᱱᱠᱟ ᱞᱮ ᱨᱮᱸᱜᱮᱡ ᱛᱮᱞᱮ ᱛᱟᱦᱮᱱᱟ᱾ ᱤᱱᱰᱤᱭᱟ ᱟᱞᱮᱱ ᱠᱚ ᱱᱟ ᱯᱚᱨᱡᱚᱱᱛᱚ ᱥᱚᱨᱠᱟᱨ ᱟᱞᱮᱱ ᱠᱚ ᱡᱟᱱ ᱱᱤᱥᱯᱚᱛᱤ ᱠᱟᱭᱰᱮ ᱛᱟᱦᱮᱱᱟ, ᱤᱱᱟᱨᱮ ᱟᱞᱮᱱ ᱠᱚᱞᱮ ᱫᱟᱹᱵᱤ ᱛᱟᱦᱮᱱᱟ ᱪᱮ ᱟᱞᱮᱱ ᱠᱚ ᱪᱮᱫ ᱞᱮᱠᱟ ᱩᱪᱤᱛ ᱟᱞᱮᱱ ᱠᱚ ᱢᱩᱞᱞᱚ ᱟᱞᱮᱱ ᱠᱚ ᱴᱷᱤᱠ ᱞᱮᱠᱟᱛᱮ ᱪᱮᱫ ᱞᱮᱠᱟ ᱫᱚᱨᱢᱟ ᱮᱢᱟ ᱞᱮᱭᱟ, ᱤᱱᱟ ᱞᱟᱹᱜᱤᱫ ᱟᱞᱮᱱ ᱠᱚᱞᱮ ᱫᱟᱹᱵᱤ᱾ ᱱᱤᱭᱟᱹ ᱟᱭᱟᱨ ᱛᱮ ᱥᱚᱨᱠᱟᱨ ᱴᱷᱮᱱ ᱫᱟᱹᱵᱤ ᱯᱮ ᱡᱚᱜᱟᱣ ᱞᱮᱫᱼᱟ ᱪᱮ ᱱᱤᱭᱟᱹ? ᱤᱱᱟ ᱟᱭᱟᱨ ᱛᱮ ᱟᱞᱮᱱ ᱠᱚ ᱮᱥᱩ ᱫᱟᱣ ᱞᱮ ᱮᱢᱟ ᱠᱟᱫᱟ, ᱚᱸᱰᱮ ᱰᱤᱰᱤ ᱚᱯᱷᱤᱥ ᱥᱤᱢᱤᱲᱤ ᱰᱤᱵᱷᱤᱡᱚᱱ ᱚᱯᱷᱤᱥ ᱞᱮ ᱮᱢᱟ ᱠᱟᱫᱟ, ᱚᱸᱰᱮ ᱥᱮᱱᱟᱱ ᱫᱤᱱ ᱨᱮ ᱟᱞᱮᱱ ᱠᱚ ᱟᱨᱥᱤᱥᱤ ᱚᱯᱷᱤᱥ ᱞᱮ ᱮᱢᱟ ᱠᱟᱫᱟ ᱵᱟᱨᱤᱯᱚᱫᱟ ᱥᱮᱱ ᱠᱟᱛᱮ᱾ ᱚᱸᱰᱮ ᱱᱟ ᱯᱚᱨᱡᱚᱱᱛᱚ ᱟᱞᱮᱱ ᱠᱚ ᱤᱢᱤᱱᱯᱩᱨ ᱨᱮ ᱫᱟᱹᱵᱤ ᱞᱮ ᱮᱢᱟ ᱠᱟᱫᱮᱭᱟ᱾ ᱤᱱᱰᱤᱭᱟ ᱱᱟ ᱯᱚᱨᱡᱚᱱᱛᱚ ᱟᱞᱮᱱ ᱠᱚ ᱠᱟᱠᱚ, ᱟᱞᱮᱱ ᱠᱚ ᱫᱩᱠᱠᱷᱚ ᱟᱠᱟᱱ ᱠᱚ ᱠᱟᱠᱚ ᱟᱴᱠᱟᱨ ᱫᱟᱹᱭ ᱛᱮ ᱪᱮᱫ ᱞᱟᱹᱜᱤᱫ ᱛᱮ ᱟᱞᱮᱱ ᱠᱚ ᱱᱟ ᱯᱚᱨᱡᱚᱱᱛᱚ ᱟᱞᱮᱱ ᱠᱚ ᱠᱟᱠᱚ ᱤᱭᱟᱹ ᱫᱟᱹᱭ ᱞᱮ ᱛᱟᱦᱮᱱᱟ᱾ ᱩᱱᱠᱩᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱡᱩᱫᱤ ᱥᱚᱨᱠᱟᱨ ᱟᱠᱚᱣᱟᱜ ᱠᱟᱹᱢᱤ ᱦᱤᱥᱟᱹᱵ ᱛᱮ ᱵᱮᱛᱚᱱᱮ ᱮᱢᱟ ᱠᱚᱣᱟ ᱥᱮ ᱠᱟᱹᱣᱰᱤ ᱮᱢᱟ ᱠᱚᱣᱟ, ᱛᱟᱦᱚᱞᱮ ᱩᱱᱠᱩ ᱫᱚᱠᱚ ᱠᱟᱹᱢᱤᱭᱟ᱾ ᱟᱨ ᱡᱩᱫᱤ ᱟᱠᱚᱣᱟᱜ ᱫᱟᱹᱵᱤ ᱥᱚᱨᱠᱟᱨ ᱵᱟᱝ ᱮ ᱢᱟᱱᱟᱣ ᱞᱮᱠᱷᱟᱱ, ᱵᱟᱝ ᱮ ᱵᱟᱛᱟᱣ ᱞᱮᱠᱷᱟᱱ, ᱛᱟᱦᱚᱞᱮ ᱩᱱᱠᱩ ᱫᱚ ᱵᱟᱝ ᱠᱚ ᱠᱟᱹᱢᱤᱭᱟ᱾ ᱩᱰᱤᱥᱟ ᱠᱷᱚᱱ ᱠᱩᱢᱟᱨ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱲᱤᱭᱟᱹ ᱵᱚᱸᱜᱟ ᱵᱩᱨᱩ ᱦᱩᱭ ᱥᱟᱹᱛ ᱮᱱᱟ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱵᱞᱚᱠ ᱨᱮᱭᱟᱜ ᱯᱩᱲᱤᱭᱟᱹ ᱦᱟᱥᱟ ᱟᱹᱛᱩ ᱨᱮ᱾ ᱵᱟᱰᱟᱭ ᱛᱮᱱᱟᱜ ᱠᱟᱛᱷᱟ ᱠᱟᱱᱟ ᱡᱮ ᱟᱥᱟᱲᱤᱭᱟᱹ ᱵᱚᱸᱜᱟ ᱵᱩᱨᱩ ᱠᱚᱨᱟᱣ ᱛᱟᱭᱚᱢ ᱜᱮ 4 ᱡᱩᱞᱟᱭ ᱡᱷᱟᱲᱠᱷᱚᱸᱰ ᱵᱚᱱᱫ ᱨᱮᱭᱟᱜ ᱠᱟᱛᱷᱟ ᱠᱚ ᱜᱟᱞᱢᱟᱨᱟᱣ ᱜᱚᱴᱟ ᱠᱮᱜᱼᱟ᱾ ᱟᱨ ᱵᱚᱱᱫ ᱦᱤᱞᱳᱜ ᱡᱟᱛᱮ ᱟᱹᱛᱩ ᱨᱮᱱ ᱥᱟᱱᱟᱢ ᱦᱚᱲ ᱜᱚᱲᱚ ᱠᱚ ᱮᱢ ᱢᱟ, ᱚᱱᱟ ᱜᱮᱠᱚ ᱱᱮᱦᱚᱨ ᱮᱱᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱰᱤ ᱛᱮᱫ ᱜᱮ ᱥᱟᱱᱛᱟᱲ ᱦᱚᱲ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩᱣᱟᱜ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱠᱚᱫᱚ ᱚᱱᱟ ᱫᱚ ᱵᱟᱝ ᱠᱚ ᱦᱤᱲᱤᱧᱮᱫ ᱠᱟᱱ ᱛᱟᱠᱚᱣᱟ᱾ ᱟᱛᱳ ᱨᱮ ᱡᱟᱦᱟᱸ ᱛᱤᱱᱟᱹᱜ ᱜᱮ ᱦᱚᱲ ᱠᱚ ᱛᱟᱦᱮᱱ, ᱥᱟᱱᱟᱢ ᱦᱚᱲ ᱜᱮ ᱵᱷᱮᱡᱟ ᱵᱤᱭᱨᱤ ᱮᱢ ᱠᱟᱛᱮᱫ ᱜᱮ ᱵᱚᱸᱜᱟ ᱵᱩᱨᱩ ᱠᱟᱹᱢᱤ ᱦᱚᱨᱟ ᱫᱚᱠᱚ ᱯᱟᱨᱚᱢᱮᱫ ᱠᱟᱱᱟ᱾ ᱟᱥᱟᱲ ᱪᱟᱸᱫᱳ ᱨᱮ ᱟᱥᱟᱲᱤᱭᱟᱹ ᱵᱚᱸᱜᱟ ᱵᱩᱨᱩ ᱠᱟᱹᱢᱤ ᱦᱚᱨᱟ ᱧᱮᱞ ᱮᱱᱟ, ᱡᱟᱦᱟᱸ ᱫᱚ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱵᱞᱚᱠ ᱨᱮᱭᱟᱜ ᱯᱚᱱᱫᱮᱭᱟ ᱦᱟᱥᱟ ᱟᱛᱳ ᱨᱮ᱾ ᱵᱟᱰᱟᱭᱚᱜ ᱠᱟᱱᱟ, ᱚᱱᱟ ᱟᱛᱳ ᱨᱮᱫᱚ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱥᱟᱲ ᱪᱟᱸᱫᱳ ᱟᱥᱟᱲᱤᱭᱟᱹ ᱠᱚ ᱵᱚᱸᱜᱟ ᱠᱮᱫᱟ᱾ ᱚᱱᱟ ᱵᱚᱸᱜᱟ ᱵᱩᱨᱩ ᱴᱷᱟᱶ ᱨᱮᱫᱚ ᱟᱛᱳ ᱨᱮᱱ ᱥᱟᱱᱟᱢ ᱦᱚᱲ ᱜᱮ ᱥᱮᱴᱮᱨ ᱠᱟᱛᱮᱫ ᱠᱚ ᱥᱟᱹᱠᱷᱤ ᱥᱚᱵᱷᱟ ᱠᱮᱫᱟ᱾ ᱟᱨ ᱡᱟᱦᱟᱸ ᱞᱮᱠᱟ ᱟᱥᱟᱲᱤᱭᱟᱹ ᱵᱚᱸᱜᱟ ᱵᱩᱨᱩ ᱠᱟᱹᱢᱤ ᱦᱚᱨᱟ ᱨᱮ ᱱᱟᱭᱛᱮ ᱱᱟᱯᱟᱭ ᱛᱮ ᱠᱩᱥᱤ ᱛᱮ ᱨᱟᱹᱥᱠᱟᱹ ᱛᱮ ᱵᱚᱸᱜᱟ ᱵᱩᱨᱩ ᱠᱚ ᱠᱚᱨᱟᱣᱟ, ᱡᱟᱛᱮ ᱟᱠᱚᱣᱟᱜ ᱵᱟᱹᱫᱽ ᱵᱟᱹᱭᱦᱟᱹᱲ ᱨᱮᱭᱟᱜ ᱟᱱᱟᱡ ᱱᱟᱭᱛᱮ ᱱᱟᱯᱟᱭ ᱛᱮ ᱦᱩᱭᱩᱜ ᱛᱟᱠᱚ ᱢᱟ, ᱛᱤᱡᱩ ᱠᱚ ᱦᱩᱛᱤ ᱪᱟᱭᱟ ᱠᱚ ᱟᱞᱚ ᱠᱚ ᱡᱚᱢ ᱢᱟ, ᱵᱟᱱ ᱫᱟᱜ ᱰᱩᱵᱟᱹ ᱫᱟᱜ ᱛᱮ ᱟᱞᱚ ᱵᱟᱹᱲᱤᱡᱚᱜ ᱛᱟᱠᱚ ᱢᱟ, ᱟᱹᱰᱤ ᱜᱟᱱ ᱠᱟᱛᱷᱟ ᱜᱮ ᱵᱚᱸᱜᱟ ᱵᱩᱨᱩ ᱴᱷᱮᱱ ᱠᱚ ᱨᱚᱲ ᱫᱚᱦᱚ ᱠᱟᱜᱼᱟ᱾ ᱥᱮᱫᱟᱭ ᱠᱷᱚᱱ ᱡᱟᱦᱟᱸ ᱞᱮᱠᱟ ᱧᱮᱞ ᱟᱠᱟᱱᱟ, ᱟᱥᱟᱲᱤᱭᱟᱹ ᱵᱚᱸᱜᱟ ᱵᱩᱨᱩ ᱨᱮᱭᱟᱜ ᱠᱟᱹᱢᱤ ᱦᱚᱨᱟ ᱠᱚ ᱴᱷᱤᱠ ᱩᱱᱠᱩ ᱦᱟᱲᱟᱢ ᱦᱚᱲᱟᱜ ᱩᱱᱩᱫᱩᱜ ᱰᱟᱦᱟᱨ ᱛᱮᱜᱮ ᱱᱟᱦᱟᱜ ᱨᱮᱱ ᱦᱚᱲ ᱫᱚᱠᱚ ᱠᱟᱹᱢᱤ ᱠᱮᱫᱟ᱾ ᱱᱚᱣᱟ ᱠᱟᱛᱷᱟ ᱵᱟᱰᱟᱭᱚᱜ ᱠᱟᱱᱟ, ᱟᱥᱟᱲ ᱪᱟᱸᱫᱳ ᱨᱮ ᱡᱩᱫᱤ ᱥᱟᱱᱛᱟᱲ ᱜᱟᱛᱟᱠ ᱨᱮᱱ ᱦᱚᱲ ᱠᱚ ᱟᱥᱟᱲᱤᱭᱟᱹ ᱵᱟᱝ ᱠᱚ ᱵᱚᱸᱜᱟᱭᱟ, ᱛᱟᱦᱞᱮ ᱩᱱᱠᱩ ᱫᱚ ᱵᱟᱹᱫᱽ ᱠᱷᱮᱛ ᱨᱮ ᱥᱤᱭᱳᱜ, ᱯᱤᱸᱰᱷᱟᱹ ᱛᱚᱞ ᱥᱮ ᱯᱤᱸᱰᱷᱟᱹ ᱟᱲᱮ ᱟᱨ ᱦᱩᱲᱩ ᱨᱚᱦᱚᱭ, ᱜᱟᱹᱪᱷᱤ ᱛᱩᱫ ᱮᱢᱟᱱ ᱠᱟᱹᱢᱤ ᱠᱚᱫᱚ ᱵᱟᱝ ᱠᱚ ᱠᱚᱨᱟᱣᱟ᱾ ᱵᱚᱸᱜᱟ ᱵᱩᱨᱩ ᱠᱟᱹᱢᱤ ᱦᱚᱨᱟ ᱛᱟᱭᱚᱢ ᱜᱮ ᱵᱟᱹᱫᱽ ᱵᱟᱹᱭᱦᱟᱹᱲ ᱨᱮᱭᱟᱜ ᱠᱟᱹᱢᱤ ᱦᱚᱨᱟ ᱫᱚᱠᱚ ᱠᱚᱨᱟᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱥᱟᱱᱛᱟᱲ ᱜᱟᱛᱟᱠ ᱨᱮᱱ ᱦᱚᱲ ᱠᱚᱫᱚ ᱡᱟᱦᱟᱱ ᱠᱟᱹᱢᱤ ᱢᱟᱲᱟᱝ ᱨᱮᱜᱮ ᱵᱚᱸᱜᱟ ᱵᱩᱨᱩ ᱫᱚᱠᱚ ᱠᱚᱨᱟᱣ ᱜᱮᱭᱟ᱾ ᱚᱱᱟᱛᱮ ᱟᱥᱟᱲᱤᱭᱟᱹ ᱵᱚᱸᱜᱟ ᱵᱩᱨᱩ ᱛᱟᱭᱚᱢ ᱜᱮ ᱵᱟᱹᱫᱽ ᱠᱷᱮᱛ ᱥᱤᱭᱳᱜ, ᱯᱤᱸᱰᱷᱟᱹ ᱟᱲᱮ ᱥᱮ ᱦᱩᱲᱩ ᱨᱚᱦᱚᱭ ᱮᱢᱟᱱ ᱠᱟᱹᱢᱤ ᱠᱚᱠᱚ ᱠᱚᱨᱟᱣᱟ᱾ ᱦᱳᱭ, ᱡᱟᱠ, ᱛᱮᱦᱮᱧ ᱫᱚ ᱢᱮᱱ ᱜᱟᱱᱚᱜᱼᱟ, ᱯᱚᱸᱰᱮ ᱦᱟᱥᱟ ᱜᱚᱨᱟᱢ ᱫᱚ ᱟᱹᱥᱟᱹᱲᱤᱭᱟᱹ ᱵᱚᱸᱜᱟ ᱵᱩᱨᱩᱭ ᱥᱟᱨ ᱥᱟᱹᱜᱩᱱ ᱠᱮᱜᱼᱟ᱾ ᱟᱨ ᱛᱮᱦᱮᱧᱟᱜ ᱵᱚᱸᱜᱟ ᱵᱩᱨᱩ ᱨᱮ ᱯᱚᱸᱰᱮ ᱦᱟᱥᱟ ᱜᱚᱨᱟᱢ ᱨᱤᱱ ᱥᱟᱱᱟᱢ ᱴᱚᱞᱟ ᱠᱷᱚᱱ ᱡᱚᱜᱽ ᱢᱟᱹᱡᱷᱤ ᱵᱟᱵᱟ ᱠᱚ ᱥᱟᱶᱛᱮ ᱜᱟᱶᱞᱟ ᱠᱚ ᱥᱟᱱᱟᱢ ᱠᱚᱜᱮ ᱦᱮᱡ ᱥᱮᱴᱮᱨ ᱠᱟᱛᱮᱫ ᱱᱚᱰᱮ ᱵᱚᱸᱜᱟ ᱵᱩᱨᱩ ᱴᱷᱮᱡ ᱠᱚ ᱜᱚᱰ ᱱᱮᱦᱚᱨᱮᱱ ᱛᱮ, ᱡᱟᱠ, ᱡᱟᱦᱟᱸ ᱜᱮ ᱯᱨᱚᱥᱟᱫᱤ ᱠᱚ ᱡᱚᱢ ᱦᱟᱹᱴᱤᱧ ᱠᱟᱛᱮᱫ ᱛᱮᱦᱮᱧ ᱫᱚ ᱞᱮ ᱟᱪᱟᱨ ᱢᱤᱫ, ᱵᱤᱪᱟᱹᱨ ᱢᱤᱫ, ᱜᱟᱞᱢᱟᱨᱟᱣ ᱢᱤᱫ ᱠᱮᱜᱼᱟ᱾ ᱡᱟᱠ, ᱡᱟᱦᱟᱸ ᱜᱮ ᱥᱮᱨᱢᱟ ᱨᱮᱱᱟᱜ ᱡᱟᱦᱟᱸ ᱜᱮ ᱠᱩᱲᱟᱹᱭ ᱠᱚ ᱢᱮᱱᱟᱜᱼᱟ, ᱚᱱᱟ ᱠᱚᱞᱮ ᱜᱟᱞᱢᱟᱨᱟᱣ ᱢᱤᱫ ᱠᱮᱜᱼᱟ, ᱚᱞ ᱛᱚᱞ ᱠᱮᱜᱼᱟ ᱞᱮ᱾ ᱟᱨ ᱥᱟᱶᱛᱮ ᱟᱵᱚᱣᱟᱜ ᱡᱟᱦᱟᱸ ᱚᱞ ᱪᱤᱠᱤ ᱤᱫᱤ ᱠᱟᱛᱮᱫ ᱡᱟᱦᱟᱸ ᱜᱮ ᱟᱱᱫᱳᱞᱚᱱ ᱱᱤᱛᱚᱝ ᱪᱟᱞᱟᱜ ᱠᱟᱱᱟ, ᱚᱱᱟ ᱤᱫᱤ ᱠᱟᱛᱮᱫ ᱦᱚᱸ ᱟᱹᱰᱤ ᱡᱳᱨᱥᱳᱨ ᱪᱟᱨᱪᱟ ᱪᱮ ᱚᱱᱟ ᱤᱫᱤ ᱠᱟᱛᱮᱫ ᱦᱚᱸ ᱟᱹᱰᱤ ᱡᱳᱨᱥᱳᱨ ᱜᱟᱞᱢᱟᱨᱟᱣ ᱪᱟᱞᱟᱣ ᱮᱱᱟ᱾ ᱟᱫᱚ ᱱᱚᱣᱟ ᱜᱟᱞᱢᱟᱨᱟᱣ ᱨᱮ ᱡᱟᱠ ᱡᱟᱦᱟᱸ ᱜᱮ ᱦᱤᱡᱩᱜ ᱠᱟᱱ 4 ᱡᱩᱞᱟᱭ ᱦᱤᱞᱳᱜ ᱡᱟᱦᱟᱸ ᱜᱮ ᱡᱷᱟᱲᱠᱷᱚᱸᱰ ᱵᱚᱱᱫᱷ ᱥᱟᱯᱲᱟᱣ ᱟᱠᱟᱱᱟ, ᱟᱫᱚ ᱱᱚᱣᱟ ᱤᱫᱤ ᱠᱟᱛᱮᱫ ᱦᱚᱸ ᱯᱚᱸᱰᱮ ᱦᱟᱥᱟ ᱜᱚᱨᱟᱢ ᱠᱷᱚᱱ ᱥᱟᱭ ᱥᱟᱭ ᱠᱚᱲᱟ ᱠᱩᱲᱤ ᱠᱚ ᱟᱜᱼᱥᱟᱨ, ᱠᱟᱹᱯᱤ, ᱛᱩᱢᱫᱟᱜ, ᱴᱟᱢᱟᱠ ᱟᱨ ᱟᱵᱚᱣᱟᱜ ᱡᱟᱦᱟᱸ ᱜᱮ ᱯᱟᱨᱚᱢᱯᱚᱨᱤᱠ ᱵᱮᱥᱵᱷᱩᱥᱟ ᱟᱛᱮᱫ ᱥᱚᱱᱫᱚᱱᱚᱜᱚᱨ ᱪᱚᱠ ᱱᱟᱦᱟᱜ ᱥᱮᱛᱟᱜ 6 ᱵᱟᱡᱮ ᱠᱷᱚᱱ ᱟᱹᱭᱩᱵ 6 ᱵᱟᱡᱮ ᱫᱷᱟᱹᱵᱤᱡ ᱞᱮ ᱡᱟᱢᱮᱜᱼᱟ᱾ ᱟᱨ ᱱᱚᱣᱟ ᱨᱮᱫᱚ ᱡᱟᱦᱟᱸ ᱜᱮ ᱢᱮᱰᱤᱠᱮᱞ ᱥᱩᱵᱤᱫᱷᱟ ᱢᱮᱱᱟᱜᱼᱟ ᱪᱮ ᱵᱟᱝᱟ ᱢᱮᱰᱤᱠᱮᱞ ᱫᱚᱠᱟᱱ ᱠᱚ ᱢᱮᱱᱟᱜᱼᱟ, ᱫᱩᱫᱷ ᱜᱟᱹᱰᱤ ᱠᱚ ᱢᱮᱱᱟᱜᱼᱟ, ᱱᱚᱣᱟ ᱠᱚ ᱵᱟᱫ ᱠᱟᱛᱮᱫ ᱫᱚ ᱵᱟᱫ ᱵᱟᱹᱠᱤ ᱫᱚᱠᱟᱱ ᱠᱚ ᱟᱨ ᱥᱟᱶᱛᱮ ᱡᱟᱦᱟᱸ ᱜᱮ ᱭᱟᱛᱟᱭᱟᱛ ᱠᱚ ᱢᱮᱱᱟᱜᱼᱟ, ᱡᱚᱛᱚ ᱜᱮ ᱱᱟᱦᱟᱜ ᱤᱱᱟᱹ ᱦᱤᱞᱳᱜ ᱫᱚᱞᱮ ᱵᱟᱹᱫᱷᱤᱛᱮᱜᱼᱟ᱾ ᱟᱨ ᱱᱚᱣᱟ ᱨᱮᱫᱚ ᱥᱟᱱᱟᱢ ᱡᱷᱟᱲᱠᱷᱚᱸᱰ ᱯᱚᱱᱚᱛ ᱨᱤᱱ ᱥᱟᱱᱟᱢ ᱦᱚᱲ ᱠᱚ ᱴᱷᱮᱱ ᱞᱤᱧ ᱟᱨᱫᱟᱥᱚᱜᱼᱟ ᱡᱮ ᱵᱟᱝᱟ ᱱᱚᱣᱟ ᱵᱟᱱᱫᱤ ᱨᱮᱫᱚ ᱡᱚᱛᱚ ᱦᱚᱲ ᱜᱮ ᱵᱷᱟᱜᱽ ᱦᱟᱛᱟᱣ ᱢᱟ ᱟᱨ ᱟᱵᱚᱣᱟᱜ ᱚᱞ ᱪᱤᱠᱤ ᱞᱤᱯᱤ, ᱟᱵᱚᱣᱟᱜ ᱵᱷᱟᱥᱟ ᱥᱚᱝᱥᱠᱨᱤᱛᱤ ᱤᱫᱤ ᱠᱟᱛᱮ ᱡᱟᱦᱟᱸ ᱜᱮ ᱟᱱᱫᱳᱞᱚᱱ ᱦᱩᱭᱩᱜ ᱠᱟᱱᱟ, ᱱᱚᱣᱟ ᱨᱮ ᱵᱷᱟᱜᱽ ᱦᱟᱛᱟᱣ ᱢᱟ᱾ ᱟᱨ ᱥᱚᱨᱠᱟᱨᱮ ᱴᱷᱤᱠᱟᱹ ᱫᱟᱲᱮᱭᱟᱜ ᱢᱟ ᱡᱮ ᱵᱟᱝᱟ ᱥᱟᱹᱨᱤ ᱛᱮᱜᱮ ᱟᱵᱚᱣᱟᱜ ᱱᱚᱣᱟ ᱤᱫᱤ ᱠᱟᱛᱮ ᱛᱮᱛᱟᱝ ᱢᱮᱱᱟᱜᱼᱟ, ᱟᱸᱥ ᱢᱮᱱᱟᱜᱼᱟ, ᱟᱵᱚᱣᱟᱜ ᱱᱚᱣᱟ ᱨᱮᱱᱟᱜ ᱫᱚᱨᱠᱟᱨ ᱯᱟᱲᱟᱣ ᱟᱠᱟᱱᱟ᱾ ᱚᱱᱟ ᱫᱤᱭᱮ ᱛᱮᱜᱮ ᱟᱵᱚ ᱚᱱᱟ ᱠᱟᱛᱷᱟ ᱵᱚᱱ ᱫᱚᱦᱚᱭᱮᱫᱼᱟ ᱟᱨ ᱟᱵᱚ ᱵᱚᱱ ᱫᱚᱨᱠᱟᱨᱚᱜ ᱠᱟᱱᱟ ᱟᱨ ᱥᱚᱨᱠᱟᱨ ᱱᱚᱣᱟᱭ ᱴᱷᱤᱠᱟᱹᱭ ᱢᱟ᱾ ᱟᱨ ᱢᱟ ᱱᱤᱭᱟᱹ ᱠᱚ ᱢᱮᱱ ᱠᱟᱛᱮᱫ ᱥᱟᱱᱟᱢ ᱫᱤᱥᱚᱢ ᱨᱤᱱ ᱢᱟᱱᱣᱟ ᱠᱚᱴᱷᱮᱡ ᱞᱤᱧ ᱟᱨᱫᱟᱥᱚᱜ ᱠᱟᱱᱟ, ᱢᱟ 4 ᱛᱟᱹᱨᱤᱠᱷ ᱫᱚ ᱡᱮ ᱡᱟᱦᱟᱨ ᱴᱚᱴᱷᱟ ᱨᱮ ᱚᱰᱚᱠ ᱠᱟᱛᱮᱫ ᱟᱵᱚ ᱡᱷᱟᱲᱠᱷᱚᱸᱰ ᱵᱚᱱᱫ ᱚᱱᱟ ᱵᱚᱱ ᱥᱚᱯᱷᱚᱞ ᱢᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱥᱟᱲᱤᱭᱟᱹ ᱵᱚᱸᱜᱟ ᱵᱩᱨᱩ ᱢᱟᱠᱚ ᱠᱚᱨᱟᱣ ᱠᱮᱫ ᱜᱮ, ᱟᱨ ᱡᱟᱦᱟᱸ ᱞᱮᱠᱟ ᱱᱤᱭᱚᱢ ᱱᱤᱛᱤ ᱢᱮᱱᱟᱜ ᱟᱠᱟᱫᱟ, ᱴᱷᱤᱠ ᱚᱱᱟ ᱠᱚ ᱰᱟᱦᱟᱨ ᱯᱟᱸᱡᱟ ᱠᱟᱛᱮ ᱜᱮ ᱵᱚᱸᱜᱟ ᱵᱩᱨᱩ ᱠᱟᱹᱢᱤ ᱦᱚᱨᱟ ᱫᱚᱠᱚ ᱥᱟᱹᱛ ᱠᱮᱫᱟ᱾ ᱟᱨ ᱫᱟᱨᱟᱭ ᱠᱟᱱ 4 ᱡᱩᱞᱟᱭ ᱡᱟᱦᱟᱸ ᱡᱷᱟᱲᱠᱷᱚᱸᱰ ᱵᱚᱱᱫ ᱨᱮᱭᱟᱜ ᱠᱟᱹᱢᱤ ᱦᱚᱨᱟ ᱜᱚᱴᱟ ᱜᱮ ᱛᱟᱞᱦᱟᱞᱟᱣ ᱟᱠᱟᱱᱟ, ᱚᱱᱟ ᱵᱚᱱᱫ ᱠᱟᱹᱢᱤ ᱦᱚᱨᱟ ᱨᱮᱦᱚᱸ ᱡᱟᱛᱮ ᱥᱟᱭ ᱜᱮ ᱥᱟᱭ ᱥᱟᱱᱛᱟᱲ ᱦᱚᱲ ᱠᱚ ᱥᱮᱞᱮᱫ ᱫᱟᱲᱮᱭᱟᱜ ᱢᱟ, ᱛᱤᱨᱞᱟᱹ ᱠᱚᱦᱚᱸ ᱥᱮ ᱠᱚᱲᱟ ᱠᱚᱦᱚᱸ ᱟᱜ ᱥᱟᱨ, ᱠᱟᱹᱯᱤ, ᱛᱟᱨᱣᱟᱲᱤ, ᱛᱩᱢᱫᱟᱜ ᱴᱟᱢᱟᱠ ᱟᱛᱮ ᱰᱟᱦᱟᱨ ᱨᱮᱠᱚ ᱥᱮᱴᱮᱨᱚᱜ ᱢᱟ᱾ ᱨᱮᱞ ᱰᱟᱦᱟᱨ, ᱢᱟᱴᱚᱨ ᱰᱟᱦᱟᱨ, ᱚᱯᱷᱤᱥ ᱟᱫᱟᱞᱚᱛ ᱡᱷᱚᱛᱚ ᱠᱚ ᱵᱚᱱᱫ ᱪᱟᱵᱟᱭᱟ, ᱚᱱᱟ ᱨᱮᱭᱟᱜ ᱠᱟᱛᱷᱟ ᱦᱚᱸᱠᱚ ᱜᱟᱞᱢᱟᱨᱟᱣ ᱛᱚᱨᱟ ᱞᱮᱫ ᱛᱟᱦᱮᱸᱫ᱾ ᱱᱚᱣᱟ ᱠᱟᱛᱷᱟ ᱵᱟᱰᱟᱭᱚᱜ ᱠᱟᱱᱟ, ᱡᱷᱟᱲᱠᱷᱚᱸᱰ ᱯᱚᱱᱚᱛ ᱨᱮ ᱡᱟᱹᱥᱛᱤ ᱠᱟᱭᱛᱮ ᱥᱟᱱᱛᱟᱲ ᱦᱚᱲ ᱜᱮ ᱚᱞᱪᱤᱠᱤ ᱛᱮ ᱚᱞ ᱯᱟᱲᱦᱟᱣ ᱠᱚ ᱠᱷᱚᱡᱽ ᱠᱟᱱᱟ᱾ ᱚᱱᱟ ᱠᱷᱟᱹᱛᱤᱨ ᱛᱮ ᱵᱟᱝᱢᱟ ᱱᱤᱭᱟᱹ ᱵᱚᱱᱫ ᱠᱟᱹᱢᱤ ᱦᱚᱨᱟ ᱫᱚᱠᱚ ᱥᱟᱯᱲᱟᱣ ᱟᱠᱟᱫᱟ, ᱡᱟᱛᱮ ᱵᱚᱱᱫ ᱨᱮᱭᱟᱜ ᱪᱤᱛᱟᱹᱨ ᱧᱮᱞ ᱠᱟᱛᱮ ᱡᱷᱟᱲᱠᱷᱚᱸᱰ ᱥᱚᱨᱠᱟᱨ ᱚᱞᱪᱤᱠᱤ ᱚᱞ ᱯᱟᱲᱦᱟᱣ ᱞᱟᱹᱜᱩ ᱛᱮᱭ ᱵᱚᱲᱦᱮᱜ ᱢᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱚᱞᱪᱤᱠᱤ ᱦᱩᱞ ᱵᱟᱹᱭᱥᱤᱭᱟᱜ ᱫᱩ ᱫᱮᱞᱟᱛᱮ ᱜᱟᱯᱟ ᱡᱷᱟᱲᱠᱷᱚᱸᱰ ᱵᱚᱱᱫ ᱠᱚ ᱦᱚᱦᱚ ᱟᱠᱟᱫᱟ᱾ ᱟᱨ ᱩᱱᱠᱩᱣᱟᱜ ᱫᱟᱹᱵᱤ ᱫᱚ ᱡᱷᱟᱲᱠᱷᱚᱸᱰ ᱯᱚᱱᱚᱛ ᱨᱮ ᱥᱟᱱᱛᱟᱲᱤ ᱨᱟᱡᱽ ᱵᱷᱟᱥᱟ ᱨᱮᱱᱟᱜ ᱢᱟᱱᱚᱛ ᱮ ᱧᱟᱢ ᱢᱟ, ᱚᱱᱟ ᱥᱟᱶᱛᱮ ᱚᱞᱪᱤᱠᱤ ᱛᱮᱜᱮ ᱥᱮᱪᱮᱫ ᱠᱟᱹᱢᱤ ᱦᱚᱨᱟ ᱦᱩᱭᱩᱜᱚᱜ ᱢᱟ, ᱟᱨ ᱚᱱᱟ ᱥᱟᱶᱛᱮ ᱡᱷᱟᱲᱠᱷᱚᱸᱰ ᱨᱮ ᱥᱟᱱᱛᱟᱲᱤ ᱮᱠᱟᱰᱮᱢᱤ ᱛᱮᱭᱟᱨᱚᱜ ᱢᱟ, ᱟᱨ ᱚᱱᱠᱟ ᱞᱮᱠᱟᱜᱮ ᱟᱭᱢᱟ ᱞᱮᱠᱟᱱ ᱫᱟᱹᱵᱤ ᱥᱟᱢᱟᱝ ᱠᱟᱛᱮᱫ, ᱚᱱᱟ ᱤᱫᱤ ᱠᱟᱛᱮᱫ ᱜᱮ ᱥᱚᱢᱟᱡᱽ ᱥᱩᱥᱟᱹᱨᱤᱭᱟᱹ ᱥᱩᱠᱩᱢᱟᱨ ᱥᱚᱨᱮᱱ ᱪᱮᱫ ᱮ ᱢᱮᱱ ᱟᱠᱟᱫᱟ, ᱫᱮᱞᱟ ᱵᱚᱱ ᱟᱸᱡᱚᱢ ᱞᱮᱜᱮ᱾ ᱦᱩᱞ ᱡᱚᱦᱟᱨ ᱥᱟᱱᱟᱢ ᱵᱚᱭᱦᱟ ᱢᱤᱥᱤ ᱠᱚ ᱯᱷᱮᱥᱵᱩᱠ ᱨᱤᱱ᱾ ᱟᱨ ᱛᱮᱦᱮᱧ ᱱᱚᱣᱟ ᱯᱷᱮᱥᱵᱩᱠ ᱦᱚᱛᱮ ᱛᱮᱜᱮ ᱛᱮᱦᱮᱧ ᱟᱯᱮ ᱠᱚᱴᱷᱮᱱ ᱠᱟᱛᱷᱟᱧ ᱥᱮᱴᱮᱨᱮᱜᱼᱟ, ᱡᱮᱛᱮ ᱦᱚᱲ ᱵᱚᱱ ᱵᱟᱲᱟᱭ ᱠᱟᱜ ᱢᱟ, ᱦᱤᱡᱩᱜ ᱠᱟᱱ 4 ᱛᱟᱹᱨᱤᱠᱷ ᱡᱩᱞᱟᱭ ᱢᱟᱹᱦᱱᱟᱹ ᱨᱮᱱᱟᱜ 2023 ᱨᱮ ᱯᱩᱨᱟᱹ ᱡᱷᱟᱲᱠᱷᱚᱸᱰ ᱵᱚᱱᱫᱚ ᱢᱮᱱᱟᱜᱼᱟ᱾ ᱟᱨ ᱱᱚᱣᱟ ᱡᱷᱟᱲᱠᱷᱚᱸᱰ ᱵᱚᱱᱫᱚ ᱨᱮ ᱟᱯᱮ ᱠᱚᱣᱟᱜ ᱡᱩᱢᱤᱫ ᱟᱨ ᱟᱯᱮ ᱠᱚᱣᱟᱜ ᱫᱟᱲᱮ ᱱᱤᱦᱟᱹᱛ ᱜᱮ ᱞᱟᱹᱠᱛᱤ ᱠᱟᱱᱟ᱾ ᱱᱚᱣᱟ ᱡᱷᱟᱲᱠᱷᱚᱸᱰ ᱵᱚᱱᱫᱚ ᱫᱚ ᱯᱩᱱᱭᱟᱹ ᱟᱵᱚᱣᱟᱜ ᱢᱟᱝ ᱠᱟᱱᱟ, ᱡᱟᱦᱟᱸ ᱢᱟᱝ ᱫᱚ ᱦᱩᱭᱩᱜ ᱠᱟᱱᱟ ᱚᱞ ᱪᱤᱠᱤ ᱞᱤᱯᱤ ᱛᱮᱜᱮ ᱥᱟᱱᱛᱟᱲᱤ ᱯᱟᱲᱦᱟᱣ ᱫᱚ ᱦᱩᱭᱩᱜ ᱢᱟ, ᱟᱨ ᱥᱟᱱᱛᱟᱲᱤ ᱨᱟᱡᱽ ᱯᱟᱹᱨᱥᱤ ᱵᱮᱱᱟᱜ ᱢᱟ, ᱟᱨ ᱥᱟᱱᱛᱟᱲ ᱠᱚ ᱞᱟᱹᱜᱤᱫ ᱟᱞᱟᱜᱽ ᱛᱮ ᱮᱠᱟᱰᱮᱢᱤ ᱵᱮᱱᱟᱜ ᱢᱟ᱾ ᱟᱨ ᱱᱚᱣᱟ ᱤᱫᱤ ᱠᱟᱛᱮᱫ ᱜᱮ ᱛᱮᱦᱮᱧ ᱟᱯᱮ ᱠᱚ ᱛᱟᱞᱟᱨᱮ ᱞᱟᱭᱤᱵᱷ ᱤᱧ ᱦᱮᱡ ᱟᱠᱟᱱᱟ᱾ ᱟᱨ ᱟᱹᱰᱤ ᱨᱟᱹᱥᱠᱟᱹ ᱠᱷᱚᱵᱚᱨ ᱫᱚ ᱵᱟᱝ ᱠᱟᱱᱟ, ᱱᱚᱣᱟ ᱫᱚ ᱫᱩᱠ ᱠᱷᱚᱵᱚᱨ ᱠᱟᱱᱟ᱾ ᱟᱵᱚᱣᱟᱜ ᱡᱷᱟᱲᱠᱷᱚᱸᱰ ᱨᱮ, ᱟᱵᱚᱣᱟᱜ ᱥᱚᱛᱚᱱᱛᱨᱚ ᱡᱷᱟᱲᱠᱷᱚᱸᱰ ᱨᱮ ᱛᱮᱦᱮᱧ ᱟᱵᱚ ᱱᱩᱱᱟᱹᱜ ᱫᱩᱠ ᱨᱮᱵᱚᱱ ᱯᱟᱲᱟᱣ ᱟᱠᱟᱱᱟ ᱠᱤ ᱟᱵᱚᱣᱟᱜ ᱵᱷᱟᱥᱟ ᱥᱚᱝᱥᱠᱨᱤᱛᱤ ᱦᱚᱸ ᱵᱟᱵᱚᱱ ᱵᱟᱧᱪᱟᱣ ᱫᱟᱲᱮᱭᱟᱜ ᱠᱟᱱᱟ᱾ ᱟᱨ ᱟᱵᱚᱣᱟᱜ ᱱᱩᱱᱟᱹᱜ ᱫᱩᱠ ᱵᱩᱡᱷᱟᱹᱜ ᱠᱟᱱᱟ ᱠᱤ ᱛᱮᱦᱮᱧ ᱟᱵᱚ ᱱᱩᱱᱟᱹᱜ ᱮᱴᱟᱜ ᱞᱮᱠᱟ ᱠᱚ ᱜᱮᱫ ᱜᱷᱟᱹᱲᱤᱡᱮᱫ ᱵᱚᱱᱟ᱾ ᱟᱵᱚᱣᱟᱜ ᱚᱞ ᱪᱤᱠᱤ ᱛᱟᱦᱮᱱ ᱛᱩᱞᱩᱡ ᱛᱮ ᱟᱵᱚ ᱵᱤᱵᱷᱤᱱ ᱵᱷᱟᱥᱟ ᱨᱮ ᱟᱵᱚᱨᱮᱱ ᱦᱚᱲ ᱠᱚ ᱜᱮᱫ ᱜᱷᱟᱹᱲᱤᱡᱮᱫ ᱵᱚᱱᱟ᱾ ᱨᱟᱹᱥᱠᱟᱹ ᱨᱮᱱᱟᱝ ᱟᱨ ᱫᱩᱠ ᱨᱮᱱᱟᱝ ᱫᱚ ᱱᱚᱣᱟ ᱜᱮ ᱠᱟᱛᱷᱟ ᱠᱟᱱᱟ ᱠᱤ ᱡᱮᱛᱮᱱᱟᱜ ᱢᱮᱱᱟᱜ ᱛᱩᱞᱩᱡ ᱥᱟᱱᱛᱟᱲ ᱢᱤᱫ ᱚᱱᱠᱟᱱ ᱡᱟᱹᱛᱤ ᱦᱚᱲ ᱠᱟᱱᱟ ᱠᱚ, ᱥᱟᱱᱛᱟᱲ ᱢᱤᱫ ᱚᱱᱠᱟᱱ ᱢᱟᱹᱱᱢᱤ ᱠᱟᱱᱟ ᱠᱚ, ᱡᱟᱦᱟᱸᱭ ᱴᱷᱮᱱ ᱥᱟᱱᱟᱢ ᱞᱮᱠᱟᱱᱟᱜ ᱡᱤᱱᱤᱥ, ᱡᱮᱛᱮ ᱞᱮᱠᱟ ᱱᱟᱜᱟᱢ, ᱟᱜᱟᱢ, ᱡᱮᱛᱮ ᱞᱮᱠᱟᱱᱟᱜ ᱡᱤᱱᱤᱥ ᱢᱮᱱᱟᱜᱼᱟ᱾ ᱟᱨ ᱱᱩᱜᱼᱩ ᱱᱩᱠᱩ ᱢᱟᱹᱱᱢᱤ ᱠᱚ ᱱᱚᱝᱠᱟ ᱠᱚ ᱦᱟᱨᱠᱮᱛᱮᱫ ᱠᱚᱣᱟ ᱠᱚ, ᱠᱚᱪᱞᱚᱛᱮᱫ ᱠᱚᱣᱟ ᱠᱚ, ᱟᱹᱰᱤ ᱫᱩᱠ ᱨᱮᱱᱟᱝ᱾ ᱱᱤᱛᱚᱜ UCC ᱦᱤᱡᱩᱜ ᱠᱟᱱᱟ, ᱱᱚᱣᱟ ᱟᱵᱚᱨᱮᱱ ᱦᱚᱲ ᱵᱟᱠᱚ ᱵᱟᱲᱟᱭᱟ, ᱥᱚᱢᱟᱱ ᱱᱟᱜᱚᱨᱤᱠ ᱥᱚᱝᱦᱤᱛᱟ ᱵᱟᱠᱚ ᱵᱟᱲᱟᱭᱟ, ᱟᱹᱰᱤ ᱜᱟᱱ ᱡᱤᱱᱤᱥ ᱢᱮᱱᱟᱜᱼᱟ᱾ ᱤᱵᱷᱮᱱ ᱚᱞ ᱪᱤᱠᱤ, ᱱᱤᱛᱚᱜ ᱥᱟᱨᱱᱟ ᱠᱳᱰ, ᱟᱹᱰᱤ ᱜᱟᱱ ᱡᱤᱱᱤᱥ ᱢᱮᱱᱟᱜᱼᱟ, ᱞᱮᱠᱤᱱ ᱚᱱᱟ ᱠᱚᱫᱚ ᱛᱟᱦᱮᱱ ᱜᱮᱭᱟ᱾ ᱟᱵᱚ ᱢᱟᱹᱱᱢᱤ ᱠᱟᱱᱟ ᱵᱚᱱ, ᱮᱱᱠᱷᱟᱱ ᱫᱚ ᱦᱟᱢᱮᱥᱟ ᱜᱮ ᱱᱤᱛᱚᱜ ᱫᱚ ᱟᱱᱫᱳᱞᱚᱱ ᱟᱠᱟᱭ ᱵᱚᱱ ᱛᱟᱦᱮᱱᱟ᱾ ᱢᱮᱱᱠᱷᱟᱱ ᱱᱤᱛᱚᱜᱟᱜ ᱡᱮᱛᱮ ᱠᱷᱚᱱ ᱢᱟᱲᱟᱝ ᱮᱴᱠᱮᱴᱚᱬᱮ ᱫᱚ ᱢᱮᱱᱟᱜᱼᱟ ᱟᱵᱚᱣᱟᱜ ᱨᱟᱡᱽ ᱯᱟᱹᱨᱥᱤ, ᱟᱵᱚᱣᱟᱜ ᱵᱷᱟᱥᱟ, ᱟᱵᱚᱣᱟᱜ ᱞᱤᱯᱤ ᱛᱮ ᱚᱞᱚᱜ ᱯᱟᱲᱦᱟᱣ ᱨᱮᱱᱟᱜ ᱡᱟᱦᱟᱸ ᱦᱚᱠ ᱚᱫᱷᱤᱠᱟᱨ ᱠᱚ ᱨᱮᱡᱮᱫ ᱵᱚᱱᱟ, ᱱᱚᱣᱟ ᱟᱵᱚ ᱵᱟᱵᱚᱱ ᱨᱮᱡ ᱦᱚᱪᱚᱜᱼᱟ᱾ ᱱᱚᱣᱟ ᱞᱟᱹᱜᱤᱫ ᱛᱮᱜᱮ ᱥᱟᱱᱟᱢ ᱫᱤᱥᱩᱣᱟᱹ ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱱ ᱢᱮᱱᱟᱜ ᱵᱚᱱᱟ, ᱡᱮᱛᱮ ᱦᱚᱲ ᱴᱷᱮᱱ ᱱᱚᱣᱟ ᱜᱮ ᱱᱮᱦᱚᱨᱚᱜ ᱠᱟᱱᱟ, 4 ᱛᱟᱹᱨᱤᱠᱷ ᱡᱩᱞᱟᱭ ᱢᱟᱹᱦᱱᱟᱹ ᱨᱮᱱᱟᱜ ᱡᱟᱦᱟᱸ ᱟᱵᱚ ᱟᱱᱫᱳᱞᱚᱱ, ᱜᱟᱯᱟ ᱵᱟᱝ ᱢᱮᱭᱟᱝ ᱡᱟᱦᱟᱸ ᱠᱟᱱᱟ, ᱱᱚᱣᱟ ᱟᱱᱫᱳᱞᱚᱱ ᱨᱮ ᱟᱵᱚ ᱵᱚᱱ ᱵᱚᱲᱦᱮᱜᱼᱟ᱾ ᱟᱨ ᱡᱮᱛᱮ ᱦᱚᱲ ᱮᱴᱟᱜ ᱮᱴᱟᱜ ᱡᱟᱭᱜᱟ ᱫᱚ ᱪᱟᱞᱟᱣ ᱵᱟᱝ ᱦᱩᱭᱩᱜᱼᱟ᱾ ᱟᱱᱫᱳᱞᱚᱱ ᱞᱟᱹᱜᱤᱫ ᱟᱯᱮ ᱥᱮ ᱡᱟᱢᱥᱮᱫᱽᱯᱩᱨ ᱦᱮᱡ ᱦᱩᱭᱩᱜᱼᱟ, ᱩᱲᱤᱥᱥᱟ, ᱢᱟᱱᱮ ᱤᱭᱟᱹ ᱨᱮᱱ ᱥᱟᱱᱛᱷᱟᱞ ᱯᱟᱨᱜᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱯᱮ ᱫᱚ ᱡᱟᱦᱟᱸ ᱨᱮ ᱛᱟᱵᱚᱱ ᱢᱮᱱᱟᱜ ᱯᱮᱭᱟ, ᱚᱸᱰᱮ ᱜᱮ ᱛᱟᱦᱮᱱ ᱯᱮ᱾ ᱟᱯᱮᱭᱟᱜ ᱱᱤᱡᱮ ᱥᱩᱨ ᱨᱮ ᱡᱟᱦᱟᱸ ᱜᱮ ᱨᱮᱞᱣᱮ ᱠᱚ ᱢᱮᱱᱟᱜ, ᱡᱟᱦᱟᱸ ᱜᱮ ᱨᱳᱰ ᱠᱚ ᱢᱮᱱᱟᱜ, ᱱᱚᱣᱟ ᱠᱚ ᱛᱟᱵᱚ ᱟᱯᱮ ᱚᱸᱰᱮ ᱮᱥᱮᱫ ᱯᱮ, ᱱᱚᱣᱟ ᱠᱚ ᱟᱵᱚ ᱚᱸᱰᱮ ᱨᱳᱰ ᱠᱚᱯᱮ, ᱚᱸᱰᱮ ᱜᱮ ᱛᱤᱸᱜᱩᱱ ᱯᱮ᱾ ᱟᱨ ᱫᱩᱥᱨᱟᱹ ᱠᱟᱛᱷᱟ, ᱡᱟᱦᱟᱸ ᱜᱮ ᱢᱮᱰᱤᱠᱮᱞ ᱠᱚ ᱦᱩᱭᱩᱜ ᱠᱟᱱᱟ ᱥᱮ ᱥᱠᱩᱞᱥ ᱠᱚ, ᱠᱚᱞᱮᱡᱽ ᱠᱚ, ᱱᱩᱠᱩ ᱜᱤᱫᱽᱨᱟᱹ ᱠᱚᱫᱚ ᱪᱟᱞᱟᱣ ᱦᱚᱪᱚ ᱟᱠᱚ ᱯᱮ, ᱯᱟᱲᱦᱟᱣ ᱦᱚᱪᱚ ᱟᱠᱚ ᱯᱮ᱾ ᱢᱮᱰᱤᱠᱮᱞ ᱯᱷᱮᱥᱤᱞᱤᱴᱤ ᱡᱟᱦᱟᱸ ᱜᱮ ᱢᱮᱱᱟᱜᱼᱟ, ᱱᱚᱣᱟ ᱠᱚᱫᱚ ᱦᱩᱭ ᱦᱚᱪᱚᱣᱟᱱ᱾ ᱮᱢᱟᱨᱡᱮᱱᱥᱤ ᱡᱟᱦᱟᱸ ᱛᱤᱱᱟᱹᱜ ᱠᱚ ᱤᱫᱤᱭᱮᱫ ᱠᱚᱣᱟ ᱦᱚᱥᱯᱤᱴᱟᱞ ᱠᱚ, ᱱᱚᱣᱟ ᱠᱚᱨᱮ ᱫᱚ ᱜᱚᱲᱚ ᱥᱚᱦᱚᱫ ᱵᱚᱱ ᱮᱢᱟ ᱟᱨ ᱩᱱᱠᱩ ᱱᱟᱯᱟᱭ ᱛᱮᱵᱚᱱ ᱥᱮᱴᱮᱨ ᱠᱚᱣᱟ, ᱱᱟᱯᱟᱭ ᱛᱮᱵᱚᱱ ᱤᱫᱤ ᱠᱚᱣᱟ᱾ ᱢᱮᱱᱠᱷᱟᱱ ᱱᱤᱡᱮᱨ ᱱᱤᱡᱮᱨᱟᱜ ᱠᱟᱹᱢᱤ, ᱟᱹᱞᱤᱧ ᱟᱯᱮ ᱴᱷᱮᱱ ᱛᱮᱦᱮᱧ ᱫᱚ ᱱᱤᱭᱟᱹ ᱜᱮᱞᱤᱧ ᱟᱨᱫᱟᱥᱟ, ᱱᱤᱡᱮᱨ ᱱᱤᱡᱮᱨᱟᱜ ᱠᱟᱹᱢᱤ ᱡᱟᱦᱟᱸ ᱜᱮ ᱵᱮᱠᱛᱤᱜᱚᱛ ᱵᱚᱱ ᱠᱟᱹᱢᱤ ᱱᱟᱞᱦᱟᱭᱮᱜᱼᱟ, ᱱᱚᱣᱟ ᱠᱚᱫᱚ ᱵᱚᱱ ᱵᱟᱹᱜᱤ ᱢᱟ᱾ ᱤᱱᱟᱹ ᱦᱤᱞᱳᱜ ᱫᱚ 4 ᱛᱟᱹᱨᱤᱠᱷ ᱦᱤᱞᱳᱜ ᱫᱚ ᱡᱮᱛᱮᱱᱟᱜ ᱵᱟᱹᱜᱤ ᱠᱟᱛᱮᱫ ᱱᱤᱡᱮᱨ ᱨᱤᱱ ᱦᱚᱱ ᱠᱤᱢᱤᱱ ᱠᱚ, ᱦᱚᱯᱚᱱ ᱠᱚ ᱟᱛᱮᱫ ᱟᱵᱚ ᱨᱳᱰ ᱨᱮᱵᱚᱱ ᱟᱬᱜᱚᱱ ᱢᱟ ᱟᱨ ᱟᱵᱚᱣᱟᱜ ᱥᱚᱠᱛᱤ ᱵᱚᱱ ᱫᱮᱠᱷᱟᱣ ᱢᱟ᱾ ᱱᱚᱣᱟ ᱫᱚ ᱥᱟᱢᱟᱡᱤᱠ ᱵᱚᱱᱫᱚ ᱠᱟᱱᱟ, ᱯᱩᱨᱟᱹ ᱡᱷᱟᱲᱠᱷᱚᱸᱰ ᱨᱮᱱᱟᱜ 24 ᱜᱷᱚᱱᱴᱟ ᱨᱮᱱᱟᱜ ᱥᱟᱢᱟᱡᱤᱠ ᱵᱚᱱᱫᱚ ᱠᱟᱱᱟ᱾ ᱱᱚᱣᱟ ᱫᱚ ᱨᱟᱡᱽᱱᱤᱛᱤᱠ ᱯᱟᱨᱴᱤ ᱥᱟᱶ ᱚᱠᱚᱭᱟᱜ ᱦᱚᱸ ᱠᱳᱱᱳ ᱢᱚᱛᱞᱚᱵ ᱵᱟᱹᱱᱩᱜ ᱟᱹᱱᱤᱡ᱾ ᱟᱨ ᱡᱟᱦᱟᱸᱭ ᱜᱮ ᱨᱟᱡᱽᱱᱤᱛᱤ ᱨᱮ ᱛᱟᱵᱚᱱ ᱢᱮᱱᱟᱜ ᱟᱠᱟᱫ ᱯᱮᱭᱟ, ᱟᱯᱮ ᱠᱚᱴᱷᱮᱱ ᱦᱚᱸ ᱱᱚᱣᱟ ᱱᱮᱦᱚᱨ ᱢᱮᱱᱟᱜᱼᱟ, ᱢᱤᱫ ᱰᱚᱸᱰᱮᱠ ᱞᱟᱹᱜᱤᱫ ᱥᱚᱢᱟᱡᱽ ᱞᱟᱹᱜᱤᱫ ᱩᱭᱦᱟᱹᱨ ᱯᱮ, ᱢᱤᱫ ᱰᱚᱸᱰᱮᱠ ᱞᱟᱹᱜᱤᱫ ᱥᱟᱱᱛᱟᱞᱤ ᱵᱷᱟᱥᱟ ᱞᱟᱹᱜᱤᱫ ᱩᱭᱦᱟᱹᱨ ᱯᱮ, ᱢᱤᱫ ᱰᱚᱸᱰᱮᱠ ᱞᱟᱹᱜᱤᱫ ᱟᱵᱚᱣᱟᱜ ᱨᱟᱡᱽ ᱯᱟᱹᱨᱥᱤ ᱞᱟᱹᱜᱤᱫ ᱩᱭᱦᱟᱹᱨ ᱯᱮ, ᱢᱤᱫ ᱰᱚᱸᱰᱮᱠ ᱞᱟᱹᱜᱤᱫ ᱚᱞ ᱪᱤᱠᱤ ᱞᱤᱯᱤ ᱞᱟᱹᱜᱤᱫ ᱩᱭᱦᱟᱹᱨ ᱯᱮ᱾ ᱟᱞᱚ ᱦᱤᱲᱤᱧ ᱠᱟᱜ ᱯᱮ ᱡᱮᱛᱮᱱᱟᱜ, ᱠᱤ ᱱᱩᱭ ᱫᱚ ᱱᱚᱣᱟ ᱯᱟᱨᱴᱤ ᱠᱟᱱᱟ, ᱱᱩᱭ ᱫᱚ ᱦᱟᱱᱟ ᱯᱟᱨᱴᱤ ᱠᱟᱱᱟ, ᱡᱟᱦᱟᱸ ᱯᱟᱨᱴᱤ ᱠᱟᱱ ᱜᱮ᱾ ᱛᱮᱦᱮᱧ ᱟᱵᱚ ᱫᱚ ᱨᱟᱡᱽ ᱥᱚᱨᱠᱟᱨ ᱥᱟᱶ ᱞᱟᱹᱲᱦᱟᱹᱭ ᱢᱮᱱᱟᱜᱼᱟ, ᱟᱨ ᱨᱟᱡᱽ ᱥᱚᱨᱠᱟᱨ ᱨᱮ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱨ ᱥᱚᱦᱭᱳᱜᱤ ᱫᱚᱞ ᱢᱮᱱᱟᱜ ᱠᱚᱣᱟ᱾ ᱱᱩᱠᱩ ᱡᱩᱫᱤ ᱱᱚᱣᱟ ᱵᱟᱠᱚ ᱞᱟᱹᱜᱩᱭᱮᱜᱼᱟ, ᱱᱩᱠᱩ ᱡᱩᱫᱤ ᱱᱚᱣᱟ ᱠᱤᱪᱷᱩ ᱜᱟᱱ ᱥᱚᱢᱚᱭ, ᱱᱤᱛᱚᱜ ᱪᱩᱱᱟᱣ ᱥᱮᱴᱮᱨᱚᱜ ᱠᱟᱱᱟ ᱱᱟᱦᱟᱜ, ᱟᱹᱰᱤ ᱢᱟᱨᱟᱝ ᱢᱩᱫᱽᱫᱟ ᱠᱟᱱᱟ, ᱵᱟᱠᱚ ᱞᱟᱹᱜᱩᱭᱟ, ᱭᱟ ᱪᱩᱱᱟᱣ ᱥᱮᱴᱮᱨ ᱠᱟᱛᱮ ᱠᱚ ᱞᱟᱹᱜᱩᱭᱟ, ᱱᱤᱦᱟᱹᱛ ᱜᱮ ᱩᱱᱠᱩᱣᱟᱜ ᱱᱩᱠᱥᱟᱱ ᱢᱮᱱᱟᱜᱼᱟ᱾ ᱠᱷᱟᱱ ᱡᱟᱦᱟᱸᱭ ᱯᱟᱨᱴᱤ ᱠᱚ ᱱᱤᱛᱚᱜ ᱦᱟᱹᱵᱤᱡ ᱡᱩᱫᱤ ᱥᱚᱨᱠᱟᱨ ᱨᱮ ᱵᱟᱯᱮ ᱫᱩᱲᱩᱵ ᱟᱠᱟᱱᱟ, ᱟᱯᱮ ᱯᱮ ᱩᱭᱦᱟᱹᱨᱮᱜᱼᱟ ᱟᱞᱮ ᱢᱚᱠᱟ ᱞᱮ ᱧᱟᱢᱟ ᱫᱩᱲᱩᱵ ᱨᱮᱱᱟᱜ, ᱠᱷᱟᱱ ᱱᱤᱦᱟᱹᱛ ᱜᱮ ᱱᱚᱣᱟ ᱵᱤᱨᱳᱫᱷ ᱨᱮ, ᱱᱚᱣᱟ ᱟᱱᱫᱳᱞᱚᱱ ᱨᱮ ᱟᱯᱮ ᱥᱮᱞᱮᱫᱚᱜ ᱯᱮ, ᱟᱨ ᱛᱚᱵᱮ ᱮᱱᱟᱝ ᱜᱮ ᱟᱵᱚ ᱵᱚᱱ ᱫᱟᱲᱮᱭᱟᱜᱼᱟ᱾ ᱟᱨ ᱵᱟᱠᱷᱟᱱ ᱢᱟᱹᱡᱷᱤ ᱠᱚ, ᱯᱟᱨᱜᱟᱱᱟ ᱠᱚ, ᱱᱟᱭᱠᱮ, ᱜᱚᱰᱮᱛ, ᱯᱟᱨᱟᱱᱤᱠ ᱟᱨ ᱥᱟᱶᱛᱟ ᱥᱩᱥᱟᱹᱨᱤᱭᱟᱹ ᱫᱩᱞᱟᱹᱲᱤᱭᱟᱹ ᱠᱚ ᱢᱟ ᱠᱚ ᱢᱮᱱᱟᱜ ᱠᱚᱜᱮᱭᱟ, ᱟᱹᱛᱩ ᱜᱟᱶᱞᱟ ᱦᱚᱲ ᱢᱟ ᱢᱮᱱᱟᱜ ᱠᱚᱜᱮᱭᱟ, ᱱᱩᱠᱩ ᱢᱟ ᱠᱚ ᱚᱰᱚᱠᱚᱜ ᱜᱮᱭᱟ᱾ ᱟᱯᱮ ᱯᱮ ᱚᱰᱚᱠᱚᱜᱼᱟ, ᱵᱟᱯᱮ ᱚᱰᱚᱠᱚᱜᱼᱟ, ᱱᱩᱠᱩ ᱫᱚ ᱱᱟᱦᱟᱜ ᱠᱚ ᱚᱰᱚᱠᱚᱜ ᱜᱮᱭᱟ᱾ ᱟᱹᱞᱤᱧᱟᱜ ᱡᱤᱢᱢᱮᱫᱟᱨᱤ ᱠᱟᱱᱟ, ᱟᱞᱮᱭᱟᱜ ᱡᱤᱢᱢᱮᱫᱟᱨᱤ ᱠᱟᱱᱟ, ᱡᱟᱦᱟᱸ ᱟᱞᱮ ᱦᱟᱛᱟ ᱠᱷᱚᱱ ᱠᱚᱨᱚᱱᱰᱤ ᱪᱳᱠ ᱦᱟᱹᱵᱤᱡ, ᱱᱚᱣᱟ ᱫᱚ ᱟᱹᱞᱤᱧᱟᱜ ᱠᱚᱱᱴᱨᱳᱞ ᱨᱮ ᱦᱤᱡᱩᱜᱼᱟ᱾ ᱟᱹᱞᱤᱧᱟᱜ ᱵᱮᱠᱛᱤᱜᱚᱛ ᱡᱤᱢᱢᱟᱹ ᱞᱤᱧ ᱦᱟᱛᱟᱣᱮᱫᱼᱟ ᱠᱤ ᱱᱚᱣᱟ ᱵᱚᱱ ᱵᱚᱱᱫᱚᱭᱟ᱾ ᱟᱨ ᱡᱩᱫᱤ ᱟᱯᱮ ᱠᱚᱣᱟᱜ ᱜᱚᱲᱚ ᱧᱟᱢᱚᱜᱼᱟ, ᱥᱟᱢᱩᱫᱟᱭᱤᱠ ᱜᱚᱲᱚ ᱧᱟᱢᱚᱜᱼᱟ, ᱥᱟᱸᱜᱮ ᱦᱚᱲᱟᱜ ᱜᱚᱲᱚ ᱧᱟᱢᱚᱜᱼᱟ, ᱮᱱᱠᱷᱟᱱ ᱢᱟ ᱟᱹᱰᱤ ᱪᱮᱦᱨᱟ ᱵᱚᱱ ᱵᱚᱱᱫᱚ ᱫᱟᱲᱮᱭᱟᱜᱼᱟ᱾ ᱟᱹᱰᱤ ᱪᱮᱦᱨᱟ ᱜᱮ ᱦᱟᱛᱟ ᱠᱷᱚᱱ ᱠᱚᱨᱚᱱᱰᱤ ᱦᱟᱹᱵᱤᱡ ᱵᱚᱱᱫᱚ ᱨᱮᱱᱟᱜ ᱡᱟᱦᱟᱸ ᱟᱹᱞᱤᱧ ᱡᱤᱢᱢᱟᱹ ᱵᱷᱟᱨ ᱞᱤᱧ ᱧᱟᱢ ᱟᱠᱟᱫᱼᱟ, ᱭᱟ ᱟᱞᱮᱭᱟᱜ ᱴᱤᱢ ᱡᱟᱦᱟᱸ ᱧᱟᱢ ᱟᱠᱟᱱᱟ, ᱱᱚᱣᱟ ᱫᱚ ᱟᱹᱰᱤ ᱪᱮᱦᱨᱟ ᱜᱮᱭᱟ᱾ ᱠᱚᱨᱚᱱᱰᱤ ᱨᱮ, ᱠᱚᱨᱚᱱᱰᱤ ᱪᱚᱠ ᱨᱮ ᱠᱚᱨᱚᱱᱰᱤ ᱦᱚᱲ ᱠᱚ ᱚᱰᱚᱠᱚᱜᱼᱟ, ᱠᱤᱱᱩᱰᱤ ᱠᱚᱨᱚᱱᱰᱤ ᱦᱚᱲ ᱠᱚ ᱚᱰᱚᱠᱚᱜᱼᱟ᱾ ᱟᱨ ᱡᱩᱫᱤ ᱢᱟᱛᱞᱟᱰᱤ, ᱜᱷᱟᱜᱮᱰᱤ, ᱨᱟᱱᱮᱰᱤ ᱠᱚ ᱱᱚᱛᱮ ᱠᱚ ᱦᱤᱡᱩᱜᱼᱟ, ᱩᱱᱠᱩ ᱢᱟ ᱦᱩᱱᱟᱹᱝ ᱡᱩᱜᱽᱥᱟᱞᱟᱭ ᱪᱟᱞᱟᱜ ᱫᱚᱨᱠᱟᱨᱚᱜ ᱠᱟᱱᱟ, ᱡᱩᱜᱽᱥᱟᱞᱟᱭ ᱯᱟᱥᱴᱟ ᱵᱚᱱᱫᱚ ᱫᱚᱨᱠᱟᱨᱚᱜ ᱠᱟᱱᱟ᱾ ᱟᱫᱚ ᱚᱠᱟ ᱞᱮᱠᱟ ᱱᱟᱦᱟᱜ ᱚᱱᱛᱮ ᱨᱮᱱ ᱦᱚᱲ ᱵᱟᱹᱧ ᱢᱮᱱ ᱫᱟᱲᱮᱭᱟᱜᱼᱟ, ᱞᱮᱠᱤᱱ ᱠᱚᱨᱚᱱᱰᱤ ᱦᱚᱲ ᱫᱚ ᱠᱚᱨᱚᱱᱰᱤ ᱨᱮᱵᱚᱱ ᱚᱰᱚᱠᱚᱜᱼᱟ, ᱟᱨ ᱜᱟᱹᱭᱛᱟᱹᱰᱤ ᱦᱚᱲ ᱫᱚ ᱜᱟᱹᱭᱛᱟᱹᱰᱤ ᱨᱮᱵᱚᱱ ᱚᱰᱚᱠᱚᱜᱼᱟ, ᱫᱷᱚᱨᱚᱢ ᱴᱚᱞᱟ ᱨᱮᱱ ᱫᱚ ᱜᱟᱹᱭᱛᱟᱹᱰᱤ ᱨᱮᱵᱚᱱ ᱚᱰᱚᱠᱚᱜᱼᱟ, ᱯᱚᱸᱰᱮ ᱦᱟᱥᱟ ᱨᱮᱱ ᱫᱚ ᱯᱚᱸᱰᱮ ᱦᱟᱥᱟ ᱨᱮ, ᱡᱚᱱᱰᱨᱟ ᱜᱚᱰᱟ ᱨᱮᱱ ᱫᱚ ᱡᱚᱱᱰᱨᱟ ᱜᱚᱰᱟ ᱨᱮ, ᱞᱤᱞ ᱰᱩᱝᱨᱤ ᱫᱚ ᱞᱤᱞ ᱰᱩᱝᱨᱤ ᱨᱮ, ᱛᱟᱞᱥᱟ ᱠᱚ, ᱠᱮᱨᱣᱟ ᱰᱩᱝᱨᱤ ᱠᱚ ᱢᱮᱱᱟᱜᱼᱟ, ᱪᱮᱞ ᱪᱷᱮᱛᱨᱚ ᱠᱚ ᱢᱮᱱᱟᱜᱼᱟ᱾ ᱢᱤᱫ ᱫᱤᱱ ᱢᱟᱲᱟᱝ ᱨᱮ ᱟᱯᱮ ᱞᱟᱹᱭ ᱟᱠᱚ ᱯᱮ ᱛᱟᱵᱚᱱ, ᱢᱤᱫ ᱫᱤᱱ ᱢᱟᱲᱟᱝ ᱨᱮ ᱩᱱᱠᱩ ᱵᱟᱲᱟᱭ ᱦᱚᱪᱚ ᱠᱚᱯᱮ᱾ ᱰᱮᱯᱷᱤᱱᱮᱴᱞᱤ ᱩᱱᱠᱩ ᱠᱚ ᱜᱚᱲᱚ ᱟᱵᱚᱱᱟ, ᱩᱱᱠᱩ ᱥᱟᱹᱨᱤ ᱠᱟᱛᱷᱟ ᱠᱟᱱᱟ ᱠᱚ ᱜᱚᱲᱚ ᱟᱵᱚᱱᱟ᱾ ᱯᱩᱨᱟᱹ ᱫᱩᱢᱠᱟᱹ ᱵᱟᱡᱟᱨ ᱨᱮ ᱵᱚᱞᱚᱱ ᱯᱮ, ᱦᱟᱡᱟᱨᱤᱵᱟᱜᱽ, ᱨᱟᱢᱜᱚᱲ ᱯᱟᱥᱴᱟ ᱟᱹᱰᱤ ᱪᱮᱦᱨᱟ ᱠᱚ ᱠᱟᱹᱢᱤ ᱠᱟᱱᱟ, ᱜᱤᱨᱤᱰᱤ, ᱪᱷᱟᱛᱨᱟ᱾ ᱱᱚᱜᱼᱚ ᱱᱚᱝᱠᱟ ᱨᱟᱹᱥᱠᱟᱹ ᱠᱟᱛᱷᱟ ᱠᱟᱱᱟ, ᱟᱹᱰᱤ ᱢᱚᱡᱽ ᱢᱮᱱᱟᱜᱼᱟ, ᱟᱹᱰᱤ ᱱᱟᱯᱟᱭ ᱢᱮᱱᱟᱜᱼᱟ᱾ ᱱᱚᱣᱟ ᱦᱩᱞ ᱱᱚᱣᱟ ᱟᱱᱫᱳᱞᱚᱱ ᱨᱮ ᱱᱤᱡᱮᱨ ᱱᱤᱡᱮᱨᱟᱜ ᱵᱮᱠᱛᱤᱜᱚᱛ ᱫᱟᱲᱮ ᱵᱚᱱ ᱮᱢ ᱢᱟ, ᱫᱷᱚᱱ ᱫᱟᱲᱮ ᱵᱚᱱ ᱮᱢ ᱢᱟ, ᱢᱚᱱᱮ ᱫᱟᱲᱮ ᱵᱚᱱ ᱮᱢ ᱢᱟ, ᱦᱚᱲᱢᱚ ᱫᱟᱲᱮ ᱵᱚᱱ ᱮᱢ ᱢᱟ, ᱱᱤᱦᱟᱹᱛ ᱜᱮ ᱱᱚᱣᱟ ᱥᱟᱠᱥᱮᱥᱯᱷᱩᱞᱤ ᱦᱩᱭᱩᱜᱼᱟ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾